ᱡᱚᱦᱟᱨ, ᱤᱧ ᱚᱨᱡᱩᱱ ᱦᱟᱸᱥᱫᱟ᱾ ᱛᱮᱦᱮᱧᱟᱜ ᱫᱚᱨᱵᱟᱨ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱪᱟᱹᱥᱤ ᱦᱩᱞᱥᱟᱹᱭ 9 ᱥᱮᱨᱢᱟ ᱯᱩᱨᱟᱹᱣ ᱯᱩᱨᱟᱹᱣ ᱚᱠᱛᱚ ᱨᱮ, ᱟᱨ ᱱᱚᱣᱟ ᱚᱠᱛᱚ ᱨᱮᱜᱮ ᱱᱤᱛᱚᱜ ᱧᱮᱞ ᱦᱩᱭᱩᱜ ᱠᱷᱟᱱ ᱫᱚ, ᱱᱤᱛᱚᱜ ᱫᱷᱟᱹᱵᱤᱡ ᱛᱮ ᱪᱟᱹᱥᱤ ᱠᱚ ᱟᱠᱚ ᱡᱟᱦᱟᱸ ᱞᱮᱠᱟᱱᱟᱜ ᱫᱟᱹᱵᱤ ᱤᱫᱤ ᱠᱟᱛᱮᱱ ᱠᱚ ᱥᱮᱴᱮᱨ ᱞᱮᱱ ᱛᱟᱦᱮᱸᱱ ᱫᱤᱞᱞᱤ ᱛᱮ, ᱫᱤᱞᱞᱤ ᱵᱷᱤᱛᱤᱨ ᱵᱟᱝ ᱥᱮᱴᱮᱨ ᱨᱮᱦᱚᱸ ᱫᱤᱞᱞᱤ ᱨᱮᱱᱟᱜ ᱥᱤᱢᱟᱹᱱᱟ ᱨᱮ ᱟᱠᱚᱣᱟᱜ ᱠᱩᱨᱩᱢᱩᱴᱩ ᱟᱨ ᱟᱠᱚᱣᱟᱜ ᱦᱩᱞᱥᱟᱹᱭ ᱱᱤᱛᱚᱜ ᱫᱷᱟᱹᱵᱤᱡ ᱛᱮ ᱛᱚᱸᱜᱮ ᱢᱮᱱᱟᱜᱼᱟ᱾ ᱛᱟᱞᱢᱟ ᱥᱚᱨᱠᱟᱨ ᱟᱡ ᱯᱟᱦᱴᱟ ᱥᱮᱱ ᱠᱷᱚᱱ ᱱᱟᱣᱟ ᱪᱟᱹᱥᱤ ᱟᱭᱤᱱ 2020 ᱥᱟᱹᱦᱤᱛ ᱨᱮ ᱩᱪᱷᱟᱹᱱ ᱞᱮᱫ ᱛᱟᱦᱮᱱᱮ ᱟᱨ ᱚᱱᱟ ᱞᱟᱹᱜᱩ ᱨᱮᱱᱟᱜ ᱠᱟᱛᱷᱟᱭ ᱞᱟᱹᱭ ᱞᱮᱫ ᱛᱟᱦᱮᱱ᱾ ᱢᱮᱱᱠᱷᱟᱱ ᱚᱱᱟ ᱯᱮᱭᱟ ᱪᱟᱹᱥᱤ ᱟᱭᱤᱱ ᱪᱟᱹᱥᱤ ᱠᱚ ᱞᱟᱹᱜᱤᱫ ᱵᱟᱹᱲᱤᱡ ᱜᱮᱭᱟ, ᱩᱱᱠᱩ ᱪᱮᱛᱟᱱ ᱨᱮ ᱵᱟᱹᱲᱤᱡ ᱮᱥᱮᱨᱮ ᱧᱩᱨᱟ᱾ ᱡᱷᱚᱛᱚ ᱠᱷᱚᱱ ᱵᱟᱹᱲᱛᱤ ᱠᱟᱛᱮ ᱧᱮᱞ ᱦᱩᱭᱩᱜ ᱠᱷᱟᱱ ᱫᱚ ᱢᱟᱨᱟᱝ ᱪᱟᱹᱥᱤ ᱠᱷᱚᱱ ᱡᱟᱦᱟᱸᱭ ᱦᱩᱰᱤᱧ ᱪᱟᱹᱥᱤ ᱢᱮᱱᱟᱜ ᱠᱚᱣᱟ, ᱩᱱᱠᱩ ᱪᱮᱛᱟᱱ ᱨᱮ ᱵᱟᱹᱲᱤᱡ ᱮᱥᱮᱨ ᱧᱩᱨᱩᱜᱼᱟ᱾ ᱚᱱᱟ ᱠᱷᱟᱹᱛᱤᱨ ᱛᱮ ᱦᱩᱞᱥᱟᱹᱭ ᱞᱟᱹᱜᱤᱫ ᱠᱚ ᱩᱰᱩᱠ ᱞᱮᱱ ᱛᱟᱦᱮᱱ ᱯᱟᱧᱡᱟᱵᱽ ᱟᱨ ᱦᱚᱨᱤᱭᱟᱱᱟ ᱨᱤᱱ ᱡᱟᱹᱥᱛᱤ ᱠᱟᱭᱛᱮ ᱪᱟᱹᱥᱤ᱾ ᱢᱮᱱᱠᱷᱟᱱ ᱱᱚᱣᱟ ᱤᱫᱤ ᱠᱟᱛᱮ ᱟᱭᱢᱟ ᱞᱮᱠᱟᱱᱟᱜ ᱮᱯᱮᱨᱦᱮᱸᱰᱮ ᱢᱮᱱᱟᱜᱼᱟ᱾ ᱥᱚᱨᱠᱟᱨ ᱟᱡ ᱯᱟᱦᱴᱟ ᱠᱷᱚᱱᱮ ᱢᱮᱱᱮᱜᱼᱟ, ᱡᱟᱦᱟᱸ ᱱᱟᱣᱟ ᱪᱟᱹᱥᱤ ᱟᱹᱭᱤᱱ ᱢᱮᱱᱟᱜᱼᱟ, ᱚᱱᱟ ᱪᱟᱹᱥᱤ ᱟᱹᱭᱤᱱ ᱫᱚ ᱥᱟᱱᱟᱢ ᱪᱟᱹᱥᱤ ᱠᱚ ᱞᱟᱹᱜᱤᱫ ᱛᱮ ᱱᱟᱯᱟᱭᱟ, ᱩᱱᱠᱩᱣᱟᱜ ᱵᱷᱟᱹᱞᱟᱹᱭ ᱞᱟᱹᱜᱤᱫ ᱜᱮ ᱱᱚᱣᱟ ᱪᱟᱹᱥᱤ ᱟᱹᱭᱤᱱ ᱫᱚ ᱟᱹᱜᱩ ᱦᱩᱭ ᱠᱟᱱᱟ᱾ ᱢᱤᱫ ᱞᱮᱠᱟᱛᱮ ᱱᱟᱯᱟᱭᱟ ᱵᱟᱹᱲᱤᱡᱼᱟ, ᱚᱱᱟ ᱨᱮᱱᱟᱜ ᱛᱩᱞᱟᱹᱡᱚᱠᱷᱟ ᱛᱟᱭᱚᱢ ᱜᱮ, ᱚᱱᱟ ᱨᱮᱱᱟᱜ ᱥᱟᱱᱟᱢ ᱠᱟᱛᱷᱟ ᱢᱮᱱ ᱛᱟᱭᱚᱢ ᱠᱷᱟᱱ ᱜᱮ, ᱚᱱᱟ ᱩᱭᱦᱟᱹᱨ ᱠᱟᱛᱮᱱ ᱜᱮ ᱫᱩᱯᱲᱩᱵ ᱛᱟᱦᱮᱸ ᱠᱟᱛᱮᱱ ᱢᱤᱫᱴᱟᱝ ᱦᱩᱞᱥᱟᱹᱭ ᱨᱮᱱᱟᱜ ᱠᱟᱛᱷᱟ ᱠᱚ ᱴᱷᱟᱹᱣᱠᱟᱹ ᱞᱮᱫ ᱛᱟᱦᱮᱱ ᱪᱟᱹᱥᱤ ᱠᱚ᱾ ᱪᱟᱹᱥᱤ ᱠᱚ ᱡᱷᱚᱛᱚ ᱠᱷᱚᱱ ᱯᱩᱭᱞᱩ ᱨᱮᱫᱚ 9 ᱟᱜᱚᱥᱴ ᱦᱤᱞᱳᱜ ᱟᱠᱚ ᱯᱟᱦᱴᱟ ᱥᱮᱱ ᱠᱷᱚᱱ ᱦᱩᱞᱥᱟᱹᱭ ᱠᱚ ᱩᱫᱩᱜ ᱞᱮᱫ ᱛᱟᱦᱮᱸᱫ, ᱢᱮᱱᱠᱷᱟᱱ ᱫᱤᱞᱞᱤ ᱪᱚᱞᱚ, ᱢᱮᱱᱫᱚ ᱫᱤᱞᱞᱤ ᱥᱮᱱ ᱛᱟᱲᱟᱢ ᱥᱮᱴᱮᱨᱚᱜ ᱨᱮᱱᱟᱜ ᱠᱟᱛᱷᱟ ᱡᱟᱦᱟᱸ ᱟᱠᱚ ᱠᱚ ᱞᱟᱹᱭᱮᱫ ᱛᱟᱦᱮᱸᱫ, ᱚᱱᱟ ᱫᱚ ᱦᱩᱭ ᱞᱮᱱ ᱛᱟᱦᱮᱸᱫ 26 ᱱᱚᱵᱷᱮᱢᱵᱚᱨ ᱨᱮ᱾ ᱟᱨ ᱡᱩᱫᱤ ᱱᱚᱣᱟ ᱧᱮᱞ ᱦᱩᱭᱩᱜᱼᱟ, 26 ᱱᱚᱵᱷᱮᱢᱵᱚᱨ ᱦᱤᱞᱳᱜᱟᱜ ᱠᱟᱹᱦᱱᱤ, ᱚᱱᱟ ᱚᱠᱛᱚ ᱨᱮ ᱟᱠᱚ ᱪᱟᱞᱟᱜ ᱵᱮᱲᱟ ᱨᱮ ᱥᱚᱨᱠᱟᱨ ᱯᱟᱦᱴᱟ ᱥᱮᱱ ᱠᱷᱚᱱ ᱩᱱᱠᱩ ᱮᱥᱮᱫ ᱞᱟᱹᱜᱤᱫ ᱛᱮ ᱪᱮᱫ ᱞᱮᱠᱟ ᱫᱤᱞᱞᱤ ᱵᱟᱠᱚ ᱥᱮᱴᱮᱨ ᱫᱟᱲᱮᱭᱟᱜᱼᱟ, ᱚᱱᱟ ᱠᱷᱟᱹᱛᱤᱨ ᱛᱮ ᱟᱭᱢᱟ ᱞᱮᱠᱟᱱ ᱠᱩᱨᱩᱢᱩᱴᱩ ᱦᱩᱭ ᱞᱮᱱ ᱛᱟᱦᱮᱸᱫ᱾ ᱩᱱᱠᱩ ᱠᱚ ᱪᱮᱛᱟᱱ ᱨᱮ ᱫᱟᱜ ᱥᱯᱨᱮ ᱞᱮᱱ ᱛᱟᱦᱮᱸᱫ, ᱩᱱᱠᱩ ᱠᱚ ᱪᱮᱛᱟᱱ ᱨᱮ ᱡᱟᱦᱟᱸ ᱛᱤᱱᱟᱹᱜ ᱛᱟᱦᱮᱸ ᱠᱟᱱᱟ ᱴᱤᱭᱟᱨ ᱜᱮᱥ ᱦᱩᱭᱮᱱ, ᱟᱨ ᱵᱟᱝ ᱟᱠᱚ ᱡᱟᱦᱟᱸ ᱰᱟᱦᱟᱨ ᱛᱮᱠᱚ ᱛᱟᱲᱟᱢᱮᱫ ᱛᱟᱦᱮᱸᱫ ᱢᱟᱨᱟᱝ ᱥᱟᱺᱦᱤᱡ ᱠᱚ ᱰᱷᱚᱲᱟ ᱞᱮᱫ ᱛᱟᱦᱮᱸᱫ, ᱚᱱᱠᱟᱱᱟᱜ ᱪᱤᱛᱟᱹᱨ ᱦᱚᱸ ᱧᱮᱞ ᱞᱮᱱᱟ᱾ ᱢᱮᱱᱠᱷᱟᱱ ᱱᱤᱛᱚᱜᱟᱜ ᱪᱤᱛᱟᱹᱨ ᱵᱷᱮᱜᱟᱨᱟ᱾ ᱱᱤᱛᱚᱜ ᱫᱷᱟᱹᱵᱤᱡ ᱛᱮᱦᱚᱸ ᱪᱟᱹᱥᱤ ᱠᱚ ᱟᱠᱚᱣᱟᱜ ᱦᱩᱞᱥᱟᱹᱭ ᱛᱚᱸᱜᱮ ᱠᱚ ᱫᱚᱦᱚ ᱟᱠᱟᱫᱼᱟ, ᱟᱨ ᱚᱸᱰᱮ ᱴᱮᱱᱴ ᱴᱮᱢᱯᱳᱨᱟᱨᱤ ᱡᱟᱦᱟᱸ ᱛᱟᱦᱮᱸ ᱠᱟᱱᱟ, ᱱᱤᱛᱚᱜ ᱯᱟᱨᱢᱟᱱᱮᱱᱴ ᱞᱮᱠᱟ ᱧᱮᱞᱚᱜ ᱠᱟᱱᱟ᱾ ᱟᱨ ᱡᱤᱫ ᱱᱚᱣᱟ ᱠᱟᱱᱟ, ᱡᱟᱦᱟᱸ ᱞᱮᱠᱟᱛᱮ ᱱᱚᱣᱟ ᱯᱮᱭᱟ ᱪᱟᱹᱥᱤ ᱟᱹᱭᱤᱱ ᱨᱩᱣᱟᱹᱲ ᱤᱫᱤ ᱢᱟᱭ ᱛᱟᱞᱢᱟ ᱥᱚᱨᱠᱟᱨ, ᱟᱨ ᱯᱩᱨᱟᱹ ᱚᱱᱟᱭ ᱛᱷᱩᱠᱟᱹᱢ ᱢᱟ, ᱤᱱᱟᱹ ᱛᱟᱭᱚᱢ ᱛᱮ ᱜᱟᱞᱢᱟᱨᱟᱣ ᱦᱩᱭᱩᱜᱼᱟ᱾ ᱢᱮᱱᱠᱷᱟᱱ ᱱᱚᱣᱟ ᱤᱫᱤ ᱠᱟᱛᱮ ᱦᱚᱸ ᱜᱟᱯᱟᱞᱢᱟᱨᱟᱣ ᱦᱩᱭ ᱞᱮᱱ ᱛᱟᱦᱮᱸᱫ ᱥᱚᱨᱠᱟᱨ ᱟᱨ ᱪᱟᱹᱥᱤ ᱠᱚᱨᱮᱱ ᱟᱹᱜᱩᱣᱟᱹᱱ ᱠᱚ ᱢᱩᱫᱽᱨᱮ᱾ ᱢᱮᱱᱠᱷᱟᱱ ᱪᱟᱹᱥᱤ ᱠᱚᱨᱮᱱ ᱟᱹᱜᱩᱣᱟᱹᱱ ᱟᱨ ᱥᱚᱨᱠᱟᱨ ᱵᱷᱤᱛᱤᱨ ᱨᱮᱱᱟᱜ ᱱᱚᱣᱟ ᱠᱟᱛᱷᱟ ᱚᱠᱟ ᱞᱮᱠᱟᱱᱟᱜ ᱴᱷᱟᱹᱣᱠᱟᱹ ᱨᱮᱦᱚᱸ ᱟᱨ ᱚᱠᱟ ᱞᱮᱠᱟ ᱦᱚᱸ ᱵᱟᱝ ᱜᱮᱞᱮ ᱵᱤᱞᱤ ᱞᱮᱱᱟ᱾ ᱱᱚᱰᱮ ᱢᱤᱫᱴᱟᱝ ᱱᱚᱣᱟ ᱡᱟᱦᱟᱸ ᱪᱟᱹᱥᱤ ᱦᱩᱞᱥᱟᱹᱭ ᱠᱟᱱᱟ, ᱱᱚᱣᱟ ᱜᱚᱴᱟ ᱜᱮ ᱯᱟᱥᱱᱟᱣ ᱤᱫᱤᱜ ᱠᱟᱱᱟ ᱫᱤᱥᱚᱢ ᱨᱮ᱾ ᱡᱟᱦᱟᱸ ᱞᱮᱠᱟ ᱛᱟᱞᱟᱨᱮ ᱵᱩᱡᱷᱟᱹᱜ ᱠᱟᱱ ᱛᱟᱦᱮᱱ, ᱪᱟᱹᱥᱤ ᱦᱩᱞᱥᱟᱹᱭ ᱨᱮᱱᱟᱜ ᱡᱟᱦᱟᱸ ᱱᱤᱛᱚᱜ ᱦᱩᱫᱤᱥ ᱢᱮᱱᱟᱜᱼᱟ, ᱪᱟᱹᱥᱤ ᱦᱩᱞᱥᱟᱹᱭ ᱨᱮᱱᱟᱜ ᱡᱟᱦᱟᱸ ᱞᱮᱠᱟ ᱢᱤᱫᱴᱟᱝ ᱡᱚᱥ ᱛᱟᱦᱮᱸ ᱠᱟᱱᱟ, ᱢᱤᱫᱴᱟᱝ ᱡᱤᱫ ᱛᱟᱦᱮᱸ ᱠᱟᱱᱟ, ᱟᱨ ᱵᱟᱝ ᱡᱟᱦᱟᱸ ᱞᱮᱠᱟ ᱥᱯᱤᱰ ᱛᱟᱦᱮᱸ ᱠᱟᱱᱟ, ᱢᱤᱫ ᱦᱤᱥᱟᱹᱵ ᱛᱮ ᱨᱟᱯᱛᱟᱨ ᱵᱚᱱ ᱢᱮᱱ ᱫᱟᱲᱮᱭᱟᱜᱼᱟ, ᱚᱱᱟ ᱠᱟᱹᱡ ᱵᱟᱹᱭ ᱠᱟᱹᱡ ᱛᱮ ᱠᱚᱢᱚᱜ ᱠᱟᱱ ᱛᱟᱦᱮᱸᱫ᱾ ᱟᱨ ᱚᱱᱟ ᱱᱤᱛᱚᱜ ᱟᱨ ᱢᱤᱫ ᱫᱷᱟᱣ ᱛᱮ ᱵᱟᱹᱲᱛᱤ ᱡᱳᱨ ᱥᱟᱺᱦᱤᱡ ᱛᱮ ᱱᱤᱛᱚᱜ ᱧᱮᱞᱚᱜ ᱠᱟᱱᱟ, ᱚᱱᱟ ᱪᱟᱹᱥᱤ ᱦᱩᱞᱥᱟᱹᱭ ᱮᱛᱚᱦᱚᱵ ᱟᱠᱟᱱᱟ ᱟᱨ ᱯᱟᱥᱱᱟᱜ ᱠᱟᱱᱟ ᱜᱚᱴᱟ ᱫᱤᱥᱚᱢ ᱨᱮ᱾ ᱠᱤᱪᱷᱩ ᱫᱤᱱ ᱞᱟᱦᱟ ᱨᱮᱜᱮ ᱠᱚᱨᱱᱟᱞ ᱨᱮᱦᱚᱸ ᱪᱟᱹᱥᱤ ᱦᱩᱞᱥᱟᱹᱭ ᱧᱮᱞ ᱞᱮᱱ ᱛᱟᱦᱮᱸᱫ, ᱡᱟᱦᱟᱸ ᱫᱚ ᱦᱚᱨᱤᱭᱟᱱᱟ ᱯᱚᱱᱚᱛ ᱨᱮᱱᱟᱜ᱾ ᱟᱨ ᱚᱸᱰᱮ ᱦᱚᱸ ᱞᱟᱴᱷᱤ ᱪᱟᱨᱡᱽ ᱦᱩᱭ ᱞᱮᱱᱟ᱾ ᱤᱱᱟᱹ ᱛᱟᱭᱚᱢ ᱛᱮ ᱢᱤᱱᱤ ᱥᱮᱠᱨᱮᱴᱟᱨᱤᱭᱮᱴ ᱠᱚ ᱜᱷᱮᱨᱟᱣ ᱞᱮᱫ ᱛᱟᱦᱮᱸᱫ᱾ ᱤᱱᱟᱹ ᱛᱟᱭᱚᱢ ᱛᱮ ᱪᱟᱹᱥᱤ ᱠᱚᱣᱟᱜ ᱠᱟᱛᱷᱟ ᱢᱟᱱᱟᱣ ᱠᱟᱛᱮᱫ ᱩᱱᱠᱩ ᱡᱟᱦᱟᱸ ᱛᱤᱱᱟᱹᱜ ᱟᱨᱳᱯᱤ ᱠᱚ ᱛᱟᱦᱮᱸ ᱠᱟᱱᱟ, ᱢᱤᱫ ᱞᱮᱠᱟᱛᱮ ᱟᱠᱚ ᱪᱮᱛᱟᱱ ᱨᱮ ᱟᱨᱳᱯ ᱞᱟᱜᱟᱣ ᱟᱠᱟᱱᱟ, ᱯᱩᱞᱤᱥ ᱠᱚ ᱪᱮᱛᱟᱱ ᱨᱮ ᱟᱨ ᱵᱟᱝ ᱡᱟᱦᱟᱸ ᱛᱤᱱᱟᱹᱜ ᱟᱹᱢᱟᱹᱞᱤᱭᱟᱹ ᱠᱚ ᱪᱮᱛᱟᱱ ᱨᱮ, ᱩᱱᱠᱩ ᱞᱟᱴᱷᱤ ᱪᱟᱨᱡᱽ ᱞᱮᱫ ᱛᱟᱦᱮᱱ ᱠᱚ ᱟᱨ ᱵᱟᱹᱲᱤᱡ ᱩᱭᱦᱟᱹᱨ ᱫᱚᱦᱚ ᱠᱟᱛᱮᱫ ᱞᱟᱴᱷᱤ ᱠᱚ ᱪᱟᱨᱡᱽ ᱞᱮᱫ ᱛᱟᱦᱮᱱ᱾ ᱚᱱᱟ ᱠᱷᱟᱹᱛᱤᱨ ᱛᱮ ᱩᱱᱠᱩ ᱪᱮᱛᱟᱱ ᱨᱮ ᱮᱠᱥᱚᱱ ᱦᱟᱛᱟᱜ ᱢᱟ᱾ ᱚᱱᱟ ᱛᱟᱭᱚᱢ ᱜᱮ ᱪᱟᱹᱥᱤ ᱠᱚ ᱟᱠᱚᱣᱟᱜ ᱚᱸᱰᱮᱱᱟᱜ ᱦᱩᱞᱥᱟᱹᱭ ᱠᱚ ᱢᱩᱪᱟᱹᱫ ᱟᱠᱟᱫ᱾ ᱢᱮᱱᱠᱷᱟᱱ ᱥᱚᱨᱠᱟᱨᱟᱜ, ᱵᱷᱟᱨᱚᱛ ᱥᱚᱨᱠᱟᱨᱟᱜ ᱯᱮᱭᱟ ᱱᱟᱣᱟ ᱪᱟᱹᱥᱤ ᱟᱭᱤᱱ ᱵᱤᱨᱩᱫᱷ ᱛᱮᱫᱚ ᱦᱩᱞᱥᱟᱹᱭ ᱛᱚᱸᱜᱮ ᱠᱚ ᱫᱚᱦᱚ ᱟᱠᱟᱫᱼᱟ᱾ ᱱᱚᱣᱟ ᱤᱫᱤ ᱠᱟᱛᱮᱱ ᱪᱮᱫ ᱞᱮᱠᱟᱨᱮ ᱦᱩᱰᱤᱧ ᱪᱟᱹᱥᱤ ᱢᱮᱱᱟᱜ ᱠᱚᱣᱟ ᱟᱨ ᱪᱮᱫ ᱞᱮᱠᱟᱨᱮ ᱡᱚᱞ ᱡᱚᱝᱜᱚᱞ ᱡᱟᱢᱤᱱ ᱪᱮᱛᱟᱱ ᱨᱮ ᱮᱥᱮᱨ ᱯᱟᱲᱟᱜᱼᱟ, ᱱᱚᱣᱟ ᱤᱫᱤ ᱠᱟᱛᱮ ᱦᱚᱸ ᱦᱚᱞᱟ ᱨᱟᱸᱪᱤ ᱨᱮ ᱢᱤᱫᱴᱟᱝ ᱠᱤᱥᱟᱱ ᱠᱚᱱᱵᱷᱮᱱᱥᱚᱱ ᱦᱩᱭᱱᱟ, ᱜᱟᱯᱟᱞᱢᱟᱨᱟᱣ ᱦᱩᱭᱱᱟ᱾ ᱢᱟᱨᱟᱝ ᱢᱟᱨᱟᱝ ᱟᱹᱜᱩᱣᱟᱹᱱ ᱠᱚᱦᱚᱸ ᱠᱚ ᱥᱮᱴᱮᱨ ᱞᱮᱱ ᱛᱟᱦᱮᱸᱫ᱾ ᱪᱟᱹᱥᱤ ᱟᱹᱜᱩᱣᱟᱹᱱ ᱡᱟᱦᱟᱸᱭ ᱫᱚ ᱠᱤᱥᱟᱱ ᱢᱚᱦᱟᱥᱚᱵᱷᱟ ᱨᱤᱱᱤᱡ ᱛᱟᱞᱢᱟ ᱯᱟᱨᱥᱮᱛ ᱠᱟᱱᱟᱭ, ᱨᱟᱡᱟᱨᱟᱢ ᱥᱤᱝ ᱮ ᱥᱮᱴᱮᱨ ᱞᱮᱱ ᱛᱟᱦᱮᱸᱫ ᱟᱨ ᱚᱱᱟ ᱠᱚᱱᱵᱷᱮᱱᱥᱚᱱ ᱨᱮ ᱟᱡ ᱯᱟᱥᱴᱟ ᱥᱮᱱ ᱠᱷᱚᱱ ᱞᱟᱹᱭ ᱥᱚᱫᱚᱨ ᱞᱮᱫ ᱛᱟᱦᱮᱱᱮ ᱱᱚᱣᱟ ᱯᱮᱭᱟ ᱡᱟᱦᱟᱸ ᱪᱟᱹᱥᱤ ᱵᱤᱨᱳᱫᱷᱤ ᱠᱟᱹᱱᱩᱱ ᱢᱮᱱᱟᱜᱼᱟ, ᱪᱟᱹᱥᱤ ᱵᱤᱨᱳᱫᱷᱤ ᱟᱭᱤᱱ ᱵᱮᱱᱟᱣ ᱟᱠᱟᱱᱟ, ᱚᱱᱟ ᱦᱚᱛᱮᱡ ᱛᱮ ᱪᱟᱹᱥᱤ ᱠᱚ ᱢᱤᱫ ᱞᱮᱠᱟᱛᱮ ᱥᱟᱱᱟᱢ ᱞᱮᱠᱟᱱᱟᱜ ᱟᱠᱚᱣᱟᱜ ᱦᱚᱲᱚᱯ ᱥᱟᱱᱟᱭᱮ ᱠᱟᱱᱟ ᱥᱚᱨᱠᱟᱨ᱾ ᱱᱚᱣᱟ ᱪᱮᱫ ᱞᱮᱠᱟᱨᱮ ᱡᱚᱞ ᱡᱚᱝᱜᱚᱞ ᱡᱟᱢᱤᱱ ᱥᱟᱞᱟᱜ ᱡᱚᱯᱲᱟᱣ ᱢᱮᱱᱟᱜᱼᱟ? ᱪᱮᱫ ᱞᱮᱠᱟᱨᱮ ᱡᱟᱦᱟᱸ ᱛᱤᱱᱟᱹᱜ ᱜᱮ ᱟᱹᱫᱤᱵᱟᱹᱥᱤ ᱦᱩᱭᱮᱱ, ᱡᱟᱦᱟᱸ ᱛᱤᱱᱟᱹᱜ ᱜᱮ ᱨᱮᱸᱜᱮᱡ ᱜᱟᱛᱟᱠ ᱨᱮᱱ ᱦᱚᱲ ᱠᱚ ᱦᱩᱭᱮᱱ, ᱡᱟᱦᱟᱸ ᱛᱤᱱᱟᱹᱜ ᱦᱩᱰᱤᱧ ᱪᱟᱹᱥᱤ ᱠᱚ ᱦᱩᱭᱮᱱ, ᱩᱱᱠᱩ ᱪᱮᱛᱟᱱ ᱨᱮ ᱪᱮᱫ ᱮᱥᱮᱨᱮ ᱜᱤᱰᱤᱭᱟ? ᱢᱤᱫ ᱞᱮᱠᱟᱛᱮ ᱱᱚᱣᱟ ᱵᱟᱵᱚᱫ ᱛᱮ ᱰᱷᱮᱨ ᱠᱟᱭᱛᱮ ᱵᱟᱠᱚ ᱵᱟᱲᱟᱭᱟ ᱡᱟᱦᱟᱸ ᱛᱤᱱᱟᱹᱜ ᱟᱹᱛᱩ ᱫᱤᱥᱚᱢ ᱨᱮᱱ ᱢᱮᱱᱟᱜ ᱠᱚᱣᱟ᱾ ᱯᱟᱞᱮᱱ ᱢᱤᱫ ᱵᱟᱨ ᱦᱚᱲ ᱜᱟᱱ ᱜᱮᱠᱚ ᱵᱟᱲᱟᱭ ᱠᱟᱜᱼᱟ ᱪᱟᱹᱥᱤ ᱟᱭᱤᱱ ᱪᱮᱫ ᱠᱟᱱᱟ ᱟᱨ ᱪᱮᱫ ᱚᱸᱰᱮ ᱵᱟᱹᱲᱤᱡ ᱞᱮᱠᱟ ᱠᱚ ᱟᱹᱭᱠᱟᱹᱣᱮᱜᱼᱟ ᱡᱟᱦᱟᱸ ᱛᱤᱱᱟᱹᱜ ᱪᱟᱹᱥᱤ ᱢᱮᱱᱟᱜ ᱠᱚᱣᱟ᱾ ᱪᱟᱹᱥᱤᱭᱟᱜ ᱠᱟᱛᱷᱟ ᱛᱤᱧ ᱡᱚᱠᱷᱚᱱ ᱞᱟᱹᱭᱩᱜ ᱠᱟᱱᱟ, ᱚᱱᱟ ᱚᱠᱛᱚ ᱨᱮ ᱡᱷᱚᱛᱚ ᱢᱮᱱᱟᱜ ᱠᱚᱣᱟ ᱯᱟᱹᱨᱛᱩᱲ ᱡᱟᱹᱱᱤᱡ ᱪᱟᱹᱥᱤ, ᱢᱮᱱᱫᱚ ᱯᱟᱨᱚᱢᱯᱟᱨᱤᱠ ᱴᱨᱮᱰᱤᱥᱚᱱᱟᱞ ᱯᱷᱟᱨᱢᱟᱨᱥ ᱠᱟᱱᱟ ᱠᱚ᱾ ᱦᱩᱰᱤᱧ ᱪᱟᱹᱥᱤ ᱡᱟᱦᱟᱸᱭ ᱢᱮᱛᱟ ᱠᱚ ᱠᱟᱱᱟ, ᱟᱹᱛᱩ ᱫᱤᱥᱚᱢ ᱨᱮ ᱡᱟᱦᱟᱸᱭ ᱪᱟᱥᱮᱜᱼᱟᱭ, ᱩᱱᱤ ᱫᱚ ᱰᱷᱮᱨ ᱠᱟᱛᱮ ᱫᱚ ᱢᱤᱫᱴᱟᱝ ᱞᱟᱦᱟ ᱠᱷᱚᱱ ᱪᱟᱥ ᱠᱟᱛᱮᱱ ᱵᱟᱧᱪᱟᱣ ᱠᱟᱛᱮᱱ ᱠᱚ ᱦᱮᱡ ᱟᱠᱟᱱᱟ, ᱟᱠᱚᱣᱟᱜ ᱡᱤᱣᱤ ᱠᱷᱟᱸᱰᱟᱣᱮᱫᱼᱟ ᱠᱚ, ᱚᱱᱟ ᱦᱤᱥᱟᱹᱵ ᱛᱮ ᱪᱟᱹᱥᱤ ᱡᱟᱦᱟᱸ ᱛᱤᱱᱟᱹᱜ ᱢᱮᱱᱟᱜ ᱠᱚᱣᱟ, ᱩᱱᱠᱩ ᱠᱚ ᱚᱱᱟ ᱦᱤᱥᱟᱹᱵ ᱛᱮᱠᱚ ᱪᱟᱥᱮᱜᱼᱟ᱾ ᱟᱨ ᱟᱫᱷᱟᱱ ᱠᱚ ᱢᱮᱱᱟᱜ ᱠᱚᱣᱟ ᱵᱮᱯᱟᱨ ᱦᱤᱥᱟᱹᱵ ᱛᱮ, ᱟᱫᱷᱟᱱ ᱠᱚ ᱢᱮᱱᱟᱜ ᱠᱚᱣᱟ ᱚᱱᱟ ᱥᱟᱶᱛᱮ ᱚᱲᱟᱜ ᱢᱟ ᱪᱚᱲᱟᱣ ᱦᱩᱭᱩᱜ ᱜᱮᱭᱟ, ᱚᱱᱟ ᱦᱤᱥᱟᱹᱵ ᱛᱮ ᱚᱱᱟ ᱢᱤᱫᱴᱟᱝ ᱵᱮᱯᱟᱨ ᱵᱟᱹᱱᱤᱡᱽ ᱞᱮᱠᱟ ᱠᱚ ᱧᱮᱞᱮᱜᱼᱟ᱾ ᱟᱨ ᱚᱱᱟ ᱦᱤᱥᱟᱹᱵ ᱛᱮ ᱩᱱᱠᱩ ᱦᱚᱸᱠᱚ ᱧᱮᱞᱮᱜᱼᱟ, ᱩᱱᱠᱩ ᱪᱮᱛᱟᱱ ᱨᱮᱦᱚᱸ ᱱᱚᱣᱟ ᱨᱮᱱᱟᱜ ᱮᱥᱮᱨ ᱧᱩᱨᱩᱜᱼᱟ᱾ ᱡᱩᱫᱤ ᱵᱷᱟᱨᱚᱛ ᱫᱤᱥᱚᱢ ᱨᱮ ᱧᱮᱞ ᱦᱩᱭᱩᱜᱼᱟ, ᱯᱟᱞᱮᱱ ᱤᱜᱮ ᱦᱤᱸᱥ ᱪᱟᱹᱥᱤ ᱢᱮᱱᱟᱜ ᱠᱚᱣᱟ, ᱩᱱᱠᱩ ᱫᱚ ᱦᱩᱰᱤᱧ ᱪᱟᱹᱥᱤ ᱠᱟᱱᱟ ᱠᱚ᱾ ᱩᱱᱠᱩ ᱪᱮᱛᱟᱱ ᱨᱮᱦᱚᱸ ᱱᱚᱣᱟ ᱨᱮᱱᱟᱜ ᱮᱥᱮᱨ ᱧᱩᱨᱩᱜᱼᱟ᱾ ᱛᱤᱱ ᱡᱚᱠᱷᱚᱱ ᱱᱚᱣᱟ ᱯᱮᱭᱟ ᱪᱟᱹᱥᱤ ᱟᱹᱱ ᱨᱮ ᱡᱷᱚᱛᱚ ᱠᱷᱚᱱ ᱯᱩᱭᱞᱩ ᱨᱮ ᱡᱟᱦᱟᱸ ᱞᱟᱹᱭ ᱦᱩᱭ ᱠᱟᱱᱟ, ᱱᱚᱝᱠᱟ ᱟᱹᱭᱠᱟᱹᱜ ᱢᱟ ᱴᱟᱴᱠᱟ ᱜᱮ, ᱱᱚᱣᱟ ᱫᱚ ᱯᱟᱞᱮᱱ ᱵᱟᱝ ᱵᱟᱹᱲᱤᱡᱼᱟ᱾ ᱯᱩᱭᱞᱩ ᱡᱟᱦᱟᱸ ᱪᱟᱹᱥᱤ ᱟᱹᱭᱤᱱ ᱢᱮᱱᱟᱜᱼᱟ, ᱚᱱᱟ ᱵᱟᱵᱚᱫ ᱛᱮ ᱠᱟᱹᱡ ᱛᱟᱞᱟᱝ ᱞᱟᱹᱭ ᱧᱚᱜᱟ᱾ ᱯᱩᱭᱞᱩᱣᱟᱜ ᱫᱚ ᱦᱩᱭᱩᱜ ᱠᱟᱱᱟ, ᱡᱟᱦᱟᱸ ᱢᱟᱲᱟᱝ ᱛᱟᱦᱮᱸ ᱠᱟᱱᱟ ᱢᱤᱫᱴᱟᱝ ᱯᱚᱱᱚᱛ ᱨᱮᱱᱟᱜ, ᱚᱱᱟ ᱫᱚ ᱵᱚᱱᱫ ᱵᱟᱝ ᱛᱟᱦᱮᱸ ᱠᱟᱱᱟ, ᱚᱱᱟ ᱛᱷᱩᱠᱟᱹᱢ ᱵᱟᱝ ᱛᱟᱦᱮᱸ ᱠᱟᱱᱟ, ᱦᱩᱭᱩᱜ ᱠᱟᱱ ᱛᱟᱦᱮᱱ ᱜᱮᱭᱟ, ᱢᱮᱱᱠᱷᱟᱱ ᱟᱹᱱᱟᱹᱨᱤ ᱞᱮᱠᱟᱛᱮ ᱞᱟᱹᱭ ᱠᱟᱱᱟ, ᱡᱟᱦᱟᱸ ᱢᱤᱫᱴᱟᱝ ᱯᱚᱱᱚᱛ ᱨᱮ ᱟᱹᱠᱷᱨᱤᱧᱚᱜ ᱠᱟᱱ ᱛᱟᱦᱮᱸᱫ, ᱚᱱᱟ ᱮᱴᱟᱜ ᱯᱚᱱᱚᱛ ᱨᱮᱦᱚᱸ ᱪᱟᱞᱟᱣ ᱠᱟᱛᱮ ᱪᱟᱹᱥᱤ ᱠᱚ ᱟᱹᱠᱷᱨᱤᱧ ᱫᱟᱲᱮᱭᱟᱜᱼᱟ᱾ ᱟᱨ ᱡᱟᱦᱟᱸᱭ ᱢᱤᱰᱤᱞ ᱢᱮᱱ ᱠᱚ ᱢᱮᱱᱟᱜ ᱠᱚᱣᱟ, ᱩᱱᱠᱩ ᱠᱚ ᱡᱟᱦᱟᱸᱭ ᱠᱚ ᱮᱢᱟ ᱠᱚ ᱠᱟᱱ ᱛᱟᱦᱮᱸᱫ, ᱢᱤᱫ ᱫᱷᱟᱣ ᱥᱚᱡᱷᱮ ᱪᱟᱞᱟᱣ ᱠᱟᱛᱮ ᱟᱹᱛᱩ ᱫᱤᱥᱚᱢ ᱨᱮᱠᱚ ᱵᱟᱲᱟᱭ ᱠᱟᱜ, ᱡᱟᱦᱟᱸ ᱥᱚᱵᱽᱡᱤ ᱢᱟᱱᱰᱤ ᱛᱟᱦᱮᱸ ᱠᱟᱱᱟ, ᱚᱸᱰᱮ ᱢᱤᱰᱤᱞ ᱢᱮᱱ ᱠᱚ ᱛᱟᱦᱮᱸ ᱠᱟᱱᱟ, ᱩᱱᱠᱩ ᱠᱚ ᱥᱟᱦᱟ ᱨᱮᱱᱟᱜ ᱢᱤᱫ ᱞᱮᱠᱟᱱᱟᱜ ᱟᱹᱱᱟᱹᱨᱤ ᱵᱮᱱᱟᱣ ᱟᱠᱟᱱᱟ᱾ ᱟᱨ ᱚᱱᱟ ᱛᱟᱭᱚᱢ ᱛᱮ ᱟᱨᱦᱚᱸ ᱢᱤᱫᱴᱟᱝ ᱠᱟᱛᱷᱟ ᱡᱩᱫᱤ ᱞᱟᱹᱭ ᱦᱩᱭᱩᱜᱼᱟ, ᱱᱚᱰᱮ ᱫᱚᱥᱟᱨ ᱠᱟᱹᱱᱩᱱ ᱨᱮ ᱠᱟᱹᱡ ᱛᱟᱞᱟᱝ ᱢᱮᱱᱟᱜᱼᱟ, ᱡᱟᱦᱟᱸ ᱟᱠᱚ ᱠᱚᱱᱴᱨᱟᱠᱴ ᱯᱷᱟᱨᱢᱤᱝ ᱨᱮᱱᱟᱜ ᱠᱟᱛᱷᱟ ᱞᱟᱹᱭᱮᱜᱼᱟ᱾ ᱪᱟᱹᱥᱤ ᱠᱚ ᱠᱚᱱᱴᱨᱟᱠᱴ ᱞᱟᱦᱟ ᱨᱮᱠᱚ ᱦᱟᱛᱟᱣᱟ, ᱤᱱᱟᱹ ᱛᱟᱭᱚᱢ ᱛᱮ ᱪᱟᱥ ᱟᱠᱚ ᱟᱨ ᱩᱱᱤ ᱜᱮᱠᱚ ᱮᱢᱟᱭᱟ᱾ ᱚᱱᱟ ᱡᱩᱫᱤ ᱫᱟᱢ ᱠᱚᱢ ᱮᱱᱟ, ᱤᱱᱟᱹ ᱠᱷᱟᱱ ᱡᱟᱦᱟᱸ ᱛᱤᱱᱟᱹᱜ ᱠᱚ ᱠᱚᱱᱴᱨᱟᱠᱴᱟ, ᱚᱱᱟ ᱦᱤᱥᱟᱹᱵ ᱛᱮ ᱞᱟᱵᱷ ᱦᱩᱭᱩᱜᱼᱟ᱾ ᱡᱩᱫᱤ ᱚᱱᱟ ᱚᱠᱛᱚ ᱨᱮ ᱫᱟᱢ ᱵᱟᱹᱲᱛᱤᱭᱮᱱᱟ, ᱤᱱᱟᱹ ᱠᱷᱟᱱ ᱫᱚ ᱯᱟᱞᱮ ᱦᱟᱹᱱ ᱦᱩᱭᱩᱜᱼᱟ᱾ ᱱᱚᱝᱠᱟᱱᱟᱜ ᱦᱚᱸ ᱮᱴᱠᱮᱴᱚᱬᱮ ᱱᱚᱣᱟ ᱵᱟᱵᱚᱛ ᱛᱮ ᱤᱫᱤ ᱠᱟᱱᱟ᱾ ᱫᱩᱥᱨᱟᱹ ᱫᱚ ᱠᱟᱛᱷᱟ ᱦᱩᱭ ᱠᱟᱱᱟ, ᱢᱤᱫ ᱦᱤᱥᱟᱹᱵ ᱛᱮ ᱡᱟᱦᱟᱸ ᱨᱮ ᱫᱚᱦᱚᱭᱟᱠᱚ, ᱚᱱᱟ ᱫᱚᱦᱚ ᱨᱮᱱᱟᱜ ᱠᱟᱛᱷᱟ ᱡᱟᱦᱟᱸ ᱞᱟᱹᱭ ᱦᱩᱭᱩᱜ ᱠᱟᱱᱟ, ᱚᱱᱟ ᱡᱟᱦᱟᱸ ᱫᱟ ᱮᱥᱮᱱᱥᱤᱭᱟᱞ ᱠᱚᱢᱳᱰᱤᱴᱤᱡᱽ ᱢᱮᱱᱟᱜᱼᱟ, ᱡᱟᱦᱟᱸ ᱮᱥᱮᱱᱥᱤᱭᱟᱞ ᱠᱚᱢᱳᱰᱤᱴᱤᱡᱽ ᱢᱮᱱᱟᱜᱼᱟ, ᱚᱱᱟ ᱮᱥᱮᱱᱥᱤᱭᱟᱞ ᱠᱚᱢᱳᱰᱤᱴᱤᱡᱽ ᱮᱠᱴ ᱨᱮ ᱢᱮᱱᱟᱜᱼᱟ, ᱡᱟᱦᱟᱸᱭ ᱡᱟᱦᱟᱸ ᱛᱤᱱᱟᱹᱜ ᱢᱚᱱᱮᱭᱟᱭ, ᱩᱱᱟᱹᱜ ᱜᱮ ᱟᱡ ᱜᱚᱫᱟᱢ ᱨᱮ ᱫᱚᱦᱚ ᱫᱟᱲᱮᱭᱟᱜᱼᱟᱭ᱾ ᱚᱱᱟ ᱦᱤᱥᱟᱹᱵ ᱛᱮ ᱢᱤᱫᱴᱟᱝ ᱜᱚᱱᱚᱝ ᱠᱚ ᱵᱟᱹᱲᱛᱤᱜᱼᱟ, ᱠᱚᱢᱚᱜᱼᱟ, ᱢᱤᱫᱴᱟᱝ ᱦᱚᱲᱮ ᱠᱚᱨᱟᱣ ᱫᱟᱲᱮᱭᱟᱜᱼᱟ ᱢᱮᱱᱛᱮ ᱟᱹᱭᱠᱟᱹᱣᱮᱫᱼᱟ ᱠᱚ᱾ ᱛᱚ, ᱱᱚᱣᱟ ᱯᱮᱭᱟ ᱦᱩᱭᱱᱟ, ᱠᱟᱹᱡ ᱛᱟᱞᱟᱝ ᱞᱟᱹᱭ ᱥᱚᱫᱚᱨᱟᱫ ᱯᱮᱭᱟ, ᱢᱮᱱᱠᱷᱟᱱ ᱱᱚᱣᱟ ᱵᱟᱵᱚᱫ ᱛᱮ ᱡᱟᱹᱥᱛᱤ ᱠᱟᱭᱛᱮ ᱵᱚᱱ ᱵᱟᱲᱟᱭᱟ᱾ ᱪᱮᱫ ᱠᱟᱱᱟ ᱱᱚᱣᱟ ᱯᱮᱭᱟ ᱪᱟᱹᱥᱤ ᱟᱹᱭᱤᱱ? ᱪᱮᱫ ᱞᱮᱠᱟ ᱪᱟᱹᱥᱤ ᱠᱚᱠᱚ ᱩᱭᱦᱟᱹᱨᱮᱫ ᱫᱚ ᱵᱟᱝᱟ ᱟᱠᱚᱣᱟᱜ ᱵᱤᱨᱳᱫᱷ ᱨᱮ ᱢᱮᱱᱟᱜᱼᱟ? ᱪᱮᱫ ᱞᱮᱠᱟ ᱛᱮᱠᱚ ᱩᱭᱦᱟᱹᱨᱮᱫ ᱫᱚ ᱵᱟᱝᱟ ᱱᱚᱣᱟ ᱨᱮᱱᱟᱜ ᱵᱤᱨᱳᱫᱷ ᱦᱩᱭᱩᱜ ᱞᱟᱹᱠᱛᱤ ᱠᱟᱱᱟ, ᱱᱚᱣᱟ ᱨᱩᱣᱟᱹᱲ ᱤᱫᱤ ᱞᱟᱹᱠᱛᱤ ᱠᱟᱱᱟ? ᱛᱤᱱᱟᱹᱜ ᱡᱚᱛᱷᱟᱛᱟ ᱵᱟᱝᱟ, ᱟᱯᱮ ᱠᱚᱦᱚᱸ ᱚᱱᱟ ᱯᱮ ᱛᱩᱞᱟᱹ ᱡᱚᱠᱷᱟᱭᱟ᱾ ᱚᱱᱟ ᱥᱟᱶ ᱥᱟᱶᱛᱮ ᱱᱚᱣᱟ ᱵᱟᱵᱚᱫ ᱛᱮ ᱵᱟᱲᱟᱭ ᱦᱚᱸ ᱞᱟᱹᱠᱛᱤ ᱠᱟᱱᱟ, ᱱᱚᱣᱟ ᱨᱮᱱᱟᱜ ᱮᱥᱮᱨ ᱪᱮᱫ ᱞᱮᱠᱟᱨᱮ ᱦᱩᱰᱤᱧ ᱪᱟᱹᱥᱤ ᱠᱚ ᱪᱮᱛᱟᱱ ᱨᱮ ᱧᱩᱨᱩᱜᱼᱟ, ᱡᱟᱦᱟᱸ ᱞᱮᱠᱟᱛᱮ ᱱᱤᱛᱚᱜ ᱪᱟᱹᱥᱤ ᱠᱚ ᱟᱠᱚ ᱯᱟᱥᱴᱟ ᱥᱮᱱ ᱠᱷᱚᱱ ᱠᱚ ᱧᱮᱞᱮᱜᱼᱟ ᱟᱨ ᱵᱟᱝ ᱪᱟᱹᱥᱤ ᱠᱚ ᱟᱠᱚ ᱯᱟᱥᱴᱟ ᱥᱮᱱ ᱠᱷᱚᱱ ᱠᱚ ᱞᱟᱹᱭᱮᱜᱼᱟ ᱟᱨ ᱟᱠᱚ ᱯᱟᱥᱴᱟ ᱥᱮᱱ ᱠᱷᱚᱱ ᱦᱩᱞᱥᱟᱹᱭ ᱠᱚ ᱥᱚᱫᱚᱨ ᱟᱠᱟᱫᱼᱟ᱾ ᱧᱮᱞᱟᱵᱚᱱ ᱱᱚᱣᱟ ᱯᱮᱭᱟ ᱱᱟᱣᱟ ᱪᱟᱹᱥᱤ ᱟᱹᱭᱤᱱ ᱪᱮᱫ ᱠᱟᱱᱟ᱾ ᱛᱟᱞᱢᱟ ᱥᱚᱨᱠᱟᱨᱟᱜ ᱱᱟᱣᱟ ᱛᱮ ᱛᱮᱭᱟᱨ ᱟᱠᱟᱱ ᱪᱟᱹᱥᱤ ᱟᱭᱤᱱ ᱵᱤᱨᱩᱫᱷ ᱛᱮ ᱟᱹᱰᱤᱜᱟᱱ ᱪᱟᱹᱥᱤ ᱦᱚᱲ ᱫᱤᱞᱞᱤ ᱨᱮᱭᱟᱜ ᱮᱢᱟᱱ ᱵᱚᱰᱟᱨ ᱠᱚᱨᱮ 10 ᱪᱟᱸᱫᱚ ᱠᱷᱚᱱᱟᱜ ᱱᱤᱛ ᱦᱩᱞᱥᱟᱹᱭ ᱨᱮ ᱢᱮᱱᱟᱜ ᱟᱠᱟᱫ ᱠᱚᱣᱟ᱾ ᱩᱱᱠᱩ ᱠᱚᱣᱟᱜ ᱞᱟᱹᱭ ᱡᱮ ᱱᱟᱣᱟ ᱛᱮ ᱡᱟᱦᱟᱸ ᱪᱟᱹᱥᱤ ᱟᱭᱤᱱ ᱛᱮᱭᱟᱨ ᱟᱠᱟᱱᱟ, ᱚᱱᱟ ᱵᱚᱫᱚᱞᱚᱜ ᱢᱟ ᱟᱨ ᱡᱟᱦᱟᱸ ᱛᱤᱱᱟᱹᱜ ᱦᱟᱹᱵᱤᱡ ᱵᱟᱝ ᱵᱚᱫᱚᱞᱚᱜᱼᱟ, ᱩᱱ ᱦᱟᱹᱵᱤᱡ ᱟᱠᱚᱣᱟᱜ ᱦᱩᱞᱥᱟᱹᱭ ᱛᱚᱸᱜᱮ ᱨᱮᱠᱚ ᱫᱚᱦᱚᱭᱟ᱾ ᱱᱤᱛ ᱵᱚᱱ ᱵᱟᱰᱟᱭ ᱞᱟᱹᱜᱤᱫ ᱡᱮ ᱯᱮᱭᱟ ᱪᱟᱹᱥᱤ ᱟᱭᱤᱱ ᱡᱟᱦᱟᱸ ᱛᱮᱭᱟᱨ ᱟᱠᱟᱫ ᱛᱟᱞᱢᱟ ᱥᱚᱨᱠᱟᱨ, ᱱᱚᱣᱟ ᱯᱮᱭᱟ ᱪᱟᱹᱥᱤ ᱟᱭᱤᱱ ᱨᱮ ᱪᱮᱫ ᱠᱚ ᱟᱭᱤᱱ ᱢᱮᱱᱟᱜ ᱟᱠᱟᱫᱟ, ᱡᱟᱦᱟᱸ ᱞᱟᱹᱜᱤᱫ ᱛᱮ ᱪᱟᱹᱥᱤ ᱠᱚ ᱥᱤᱧ ᱧᱤᱫᱟᱹ ᱫᱟᱜ ᱡᱟᱹᱯᱩᱫ ᱛᱟᱦᱮᱸ ᱠᱟᱛᱮ ᱠᱚ ᱵᱤᱨᱳᱫᱮᱫ ᱠᱟᱱᱟ᱾ ᱱᱚᱣᱟ ᱯᱮᱭᱟ ᱢᱩᱫᱽᱨᱮ ᱢᱤᱫᱴᱮᱱ ᱫᱚ ᱦᱩᱭᱩᱜ ᱠᱟᱱᱟ The Farmer Produce Trade and Commerce Act 2020᱾ ᱱᱚᱣᱟ ᱟᱭᱤᱱ ᱨᱮ ᱢᱮᱱᱟᱜ ᱟᱠᱟᱫᱟ, ᱱᱚᱣᱟ ᱨᱮᱭᱟᱜ ᱯᱳᱭᱞᱳ ᱢᱩᱫᱽᱫᱟᱹ ᱡᱚᱯᱲᱟᱣ ᱢᱮᱱᱟᱜ ᱟᱠᱟᱫᱟ APMC ᱨᱮ᱾ ᱥᱚᱨᱠᱟᱨᱮ ᱞᱟᱹᱭ ᱟᱠᱟᱫᱟᱭ APMC ᱵᱮᱜᱚᱨ ᱟᱨᱦᱚᱸ ᱮᱴᱟᱜ ᱱᱟᱣᱟ ᱴᱨᱮᱰ ᱮᱨᱤᱭᱟ ᱠᱚ ᱟᱹᱜᱩᱭᱟ ᱢᱮᱱᱛᱮ᱾ APMC ᱫᱚ ᱦᱩᱭᱩᱜ ᱠᱟᱱᱟ ᱥᱚᱨᱠᱟᱨ ᱞᱮᱠᱟᱛᱮ ᱛᱮᱭᱟᱨ ᱟᱠᱟᱫ ᱢᱤᱫ ᱢᱟᱱᱰᱤ, ᱡᱟᱦᱟᱸ ᱨᱮ ᱥᱚᱨᱠᱟᱨ ᱥᱚᱨᱠᱟᱨᱤ ᱢᱟᱱᱰᱤ ᱯᱮᱨᱞᱟᱞ ᱨᱮ ᱯᱨᱟᱭᱵᱷᱮᱴ ᱢᱟᱱᱰᱤ ᱟᱹᱜᱩᱭ ᱨᱮᱭᱟᱜ ᱠᱩᱨᱩᱢᱩᱴᱩᱭᱟᱭ᱾ ᱱᱤᱛ ᱵᱚᱱ ᱵᱟᱲᱟᱭ ᱞᱟᱹᱜᱤᱫ ᱱᱚᱣᱟ APMC ᱪᱮᱫ ᱠᱟᱱᱟ ᱢᱮᱱᱛᱮ᱾ ᱵᱟᱲᱟᱭ ᱛᱮᱱᱟᱜ ᱠᱟᱛᱷᱟ ᱠᱟᱱᱟ ᱡᱮ ᱱᱚᱣᱟ ᱫᱤᱥᱚᱢ ᱯᱷᱩᱨᱜᱟᱹᱞ ᱮᱱ ᱛᱟᱭᱚᱢ ᱪᱟᱹᱥᱤ ᱠᱚ ᱟᱹᱰᱤ ᱜᱮ ᱮᱴᱠᱮᱴᱚᱬᱮ ᱛᱟᱦᱮᱸ ᱠᱟᱱᱟ᱾ ᱟᱨ ᱱᱚᱣᱟ ᱮᱴᱠᱮᱴᱚᱬᱮ ᱫᱚ ᱦᱩᱭᱩᱜ ᱠᱟᱱᱟ ᱡᱮ ᱟᱠᱚᱣᱟᱜ ᱪᱟᱥ ᱟᱵᱟᱫ ᱠᱟᱫ ᱚᱱᱟ ᱨᱮᱭᱟᱜ ᱜᱚᱱᱚᱝ ᱛᱤᱱᱟᱹᱜ ᱠᱚ ᱧᱟᱢᱟ ᱥᱮ ᱵᱟᱝ ᱠᱚ ᱧᱟᱢᱟ ᱢᱮᱱᱛᱮ᱾ ᱟᱨ ᱟᱹᱰᱤ ᱜᱟᱱ ᱫᱟᱞᱟᱞ ᱠᱚ ᱩᱱᱠᱩᱣᱟᱜ ᱚᱱᱟ ᱡᱚ ᱯᱟᱠᱚᱲ ᱨᱮᱠᱚ ᱫᱟᱞᱟᱞᱤᱭᱮᱫ ᱠᱟᱱ ᱛᱟᱦᱮᱱᱟ᱾ ᱢᱟᱱᱮ ᱫᱚ ᱦᱩᱭᱩᱜ ᱠᱟᱱᱟ ᱪᱟᱹᱥᱤ ᱴᱷᱮᱱ ᱠᱷᱚᱱ ᱚᱱᱟ ᱡᱚ ᱯᱟᱠᱚᱲ ᱟᱠᱚᱣᱟᱜ ᱢᱚᱱᱮ ᱞᱮᱠᱟ ᱛᱮᱠᱚ ᱠᱤᱨᱤᱧᱮᱫ ᱠᱟᱱ ᱛᱟᱦᱮᱱᱟ ᱟᱨ ᱵᱟᱡᱟᱨ ᱨᱮᱠᱚ ᱟᱹᱠᱷᱨᱤᱧᱮᱫ ᱠᱟᱱ ᱛᱟᱦᱮᱱᱟ᱾ ᱟᱨ ᱚᱱᱟ ᱢᱩᱪᱟᱹᱫ ᱞᱟᱹᱜᱤᱫ ᱛᱮᱜᱮ ᱥᱚᱨᱠᱟᱨ APMC modern ᱟᱹᱜᱩ ᱟᱠᱟᱫ᱾ ᱱᱚᱣᱟ ᱨᱮᱭᱟᱜ ᱩᱫᱽᱫᱮᱥᱥᱚ ᱫᱚ ᱦᱩᱭᱩᱜ ᱠᱟᱱᱟ ᱪᱟᱹᱥᱤ ᱠᱚ ᱱᱟᱯᱟᱭ ᱜᱚᱱᱚᱝ ᱛᱮ ᱟᱠᱚᱣᱟᱜ ᱡᱚ ᱵᱤᱞᱤ ᱱᱟᱯᱟᱭ ᱛᱮᱠᱚ ᱟᱹᱠᱷᱨᱤᱧ ᱫᱟᱲᱮᱭᱟᱜᱼᱟ᱾ ᱮᱜᱽᱨᱤᱠᱟᱞᱪᱟᱨ ᱯᱨᱚᱰᱤᱭᱩᱥ ᱢᱟᱨᱠᱮᱴ ᱠᱚᱢᱤᱴᱤ ᱱᱚᱣᱟ ᱨᱮᱭᱟᱜ ᱯᱷᱩᱞ ᱯᱷᱚᱨᱢ ᱫᱚ ᱦᱩᱭᱩᱜ ᱠᱟᱱᱟ᱾ ᱢᱟᱱᱮ ᱫᱚ ᱥᱚᱨᱠᱟᱨ ᱢᱤᱫ ᱞᱮᱠᱟᱛᱮ ᱢᱟᱱᱰᱤ ᱛᱮᱭᱟᱨ ᱠᱟᱫᱟ, ᱡᱟᱦᱟᱸ ᱨᱮ ᱪᱟᱹᱥᱤ ᱠᱚ ᱱᱟᱯᱟᱭ ᱜᱚᱱᱚᱝ ᱥᱟᱹᱦᱤᱡ ᱚᱱᱟ ᱡᱚ ᱵᱤᱞᱤ ᱚᱱᱟ ᱥᱚᱨᱠᱟᱨᱤ ᱢᱟᱱᱰᱤ ᱨᱮᱠᱚ ᱟᱹᱠᱷᱨᱤᱧ ᱫᱟᱲᱮᱭᱟᱜᱼᱟ᱾ ᱥᱚᱨᱠᱟᱨᱟᱜ ᱞᱟᱹᱭ ᱡᱟᱦᱟᱸ ᱛᱤᱱᱟᱹᱜ ᱜᱮ ᱡᱚ ᱯᱟᱠᱚᱲ ᱠᱤᱨᱤᱧ ᱨᱮ ᱡᱟᱦᱟᱸ ᱛᱤᱱᱟᱹᱜ ᱫᱟᱞᱟᱞ ᱠᱚᱣᱟᱜ ᱵᱷᱩᱢᱤᱠᱟ ᱢᱮᱱᱟᱜ ᱠᱟᱫᱟ, ᱚᱱᱟ ᱢᱩᱪᱟᱹᱫᱟᱭ ᱟᱨ ᱚᱱᱟ ᱵᱚᱫᱚᱞ ᱛᱮ ᱯᱨᱟᱭᱵᱷᱮᱴ ᱢᱟᱱᱰᱤᱭᱮ ᱟᱹᱜᱩᱭᱟ ᱢᱮᱱᱛᱮ᱾ ᱢᱮᱱᱠᱷᱟᱱ ᱪᱟᱹᱥᱤ ᱠᱚᱣᱟᱜ ᱞᱟᱹᱭ ᱡᱮ ᱱᱚᱣᱟ ᱯᱨᱟᱭᱵᱷᱮᱴ ᱢᱟᱱᱰᱤ ᱡᱟᱦᱟᱸ ᱟᱹᱜᱩ ᱨᱮᱭᱟᱜ ᱠᱟᱛᱷᱟ ᱥᱚᱨᱠᱟᱨᱮ ᱢᱮᱱ ᱠᱟᱜᱼᱟ, ᱛᱟᱞᱢᱟ ᱥᱚᱨᱠᱟᱨᱟᱜ ᱱᱚᱣᱟ ᱪᱟᱹᱥᱤ ᱟᱭᱤᱱ ᱱᱟᱣᱟ ᱵᱤᱞ ᱨᱮ ᱱᱚᱣᱟ ᱢᱮᱱᱥᱚᱱ ᱵᱟᱹᱱᱩᱜ ᱟᱠᱟᱫᱟ᱾ ᱟᱨ ᱪᱟᱹᱥᱤ ᱠᱚᱠᱚ ᱞᱟᱹᱭ ᱮᱫᱟ ᱡᱟᱦᱟᱸ ᱞᱟᱦᱟ ᱠᱷᱚᱱ ᱛᱮᱭᱟᱨ ᱢᱮᱱᱟᱜ ᱟᱠᱟᱫᱟ APMC ᱢᱩᱪᱟᱹᱫ ᱨᱮᱭᱟᱜ ᱠᱩᱨᱩᱢᱩᱴᱩᱭ ᱫᱟᱭ ᱛᱟᱞᱢᱟ ᱥᱚᱨᱠᱟᱨ᱾ ᱪᱟᱹᱥᱤ ᱠᱚᱠᱚ ᱟᱨᱦᱚᱸ ᱠᱚ ᱞᱟᱹᱭ ᱠᱮᱫᱟ APMC ᱨᱮ ᱡᱟᱦᱟᱸ ᱛᱤᱱᱟᱹᱜ ᱜᱮ ᱱᱤᱛ ᱠᱟᱹᱢᱤᱭᱟᱹ ᱠᱚ ᱢᱮᱱᱟᱜ ᱟᱠᱟᱫ ᱠᱚᱣᱟ, ᱩᱱᱠᱩᱣᱟᱜ ᱪᱮᱫ ᱦᱩᱭᱩᱜᱼᱟ? ᱛᱟᱞᱢᱟ ᱥᱚᱨᱠᱟᱨ ᱞᱟᱹᱭ ᱠᱮᱫᱟᱭ ᱪᱟᱹᱥᱤ ᱠᱚ ᱞᱟᱹᱜᱤᱫ ᱛᱮ ᱡᱟᱦᱟᱸ ᱱᱤᱛ ᱱᱟᱣᱟ ᱯᱨᱟᱭᱵᱷᱮᱴ ᱢᱟᱱᱰᱤ ᱟᱹᱜᱩ ᱨᱮᱭᱟᱜ ᱠᱩᱨᱩᱢᱩᱴᱩᱭᱮᱫᱟ ᱛᱟᱞᱢᱟ ᱥᱚᱨᱠᱟᱨ, ᱚᱱᱟ ᱨᱮ ᱪᱟᱹᱥᱤ ᱠᱚ ᱴᱮᱠᱥ ᱵᱟᱝ ᱞᱟᱜᱟᱣ ᱠᱚᱣᱟ ᱟᱨ ᱪᱟᱹᱥᱤ ᱠᱚ ᱡᱟᱦᱟᱸ ᱡᱚ ᱵᱤᱞᱤ ᱟᱹᱠᱷᱨᱤᱧ ᱞᱟᱹᱜᱤᱫ ᱠᱚ ᱟᱹᱜᱩᱭᱟ, ᱚᱱᱟ ᱨᱮᱭᱟᱜ ᱜᱚᱱᱚᱝ ᱦᱚᱸ ᱡᱟᱹᱥᱛᱤ ᱠᱚ ᱧᱟᱢᱟ᱾ ᱱᱚᱣᱟ ᱠᱟᱹᱱᱩᱱ ᱨᱮᱭᱟᱜ ᱫᱚᱥᱟᱨ ᱯᱚᱭᱮᱱᱴ ᱢᱮᱱᱟᱜ ᱟᱠᱟᱫᱟ ᱚᱣᱟᱱ ᱱᱮᱥᱚᱱ ᱚᱣᱟᱱ ᱢᱟᱨᱠᱮᱴ᱾ ᱱᱚᱣᱟ ᱵᱷᱟᱜᱮ ᱠᱚᱱᱥᱮᱯᱴ ᱠᱟᱱᱟ᱾ ᱱᱚᱣᱟ ᱨᱮ ᱤᱱᱴᱟᱨ ᱥᱴᱮᱴ ᱟᱨ ᱥᱴᱮᱴ ᱴᱨᱮᱰᱤᱝ ᱨᱮᱭᱟᱜ ᱯᱟᱨᱢᱤᱥᱚᱱ ᱮᱢ ᱟᱠᱟᱫᱟᱭ᱾ ᱢᱟᱨᱮᱭᱟᱜ ᱨᱮᱱᱟᱜ APMC ᱨᱮ ᱢᱮᱱᱟᱜ ᱟᱠᱟᱫᱟ ᱡᱮ ᱡᱟᱦᱟᱸ ᱛᱤᱱᱟᱹᱜ ᱜᱮ ᱢᱤᱫ ᱯᱚᱱᱚᱛ ᱨᱮᱱ ᱪᱟᱹᱥᱤ ᱠᱚ ᱢᱮᱱᱟᱜ ᱟᱠᱟᱫ ᱠᱚᱣᱟ, ᱩᱱᱠᱩ ᱵᱷᱮᱜᱟᱨ ᱯᱚᱱᱚᱛ ᱨᱮ ᱪᱟᱞᱟᱣ ᱠᱟᱛᱮ ᱟᱠᱚᱣᱟᱜ ᱡᱚ ᱵᱤᱞᱤ ᱵᱟᱝ ᱠᱚ ᱟᱹᱠᱷᱨᱤᱧ ᱫᱟᱲᱮᱭᱟᱜᱼᱟ᱾ ᱢᱮᱱᱠᱷᱟᱱ ᱱᱚᱣᱟ ᱱᱟᱣᱟ ᱟᱹᱭᱤᱱ ᱨᱮ ᱥᱟᱶᱛᱮ ᱱᱚᱣᱟ ᱢᱟᱨᱮ ᱟᱹᱭᱤᱱ ᱨᱮ ᱱᱚᱣᱟ ᱦᱚᱸ ᱛᱟᱦᱮᱸ ᱠᱟᱱᱟ ᱡᱮ ᱱᱤᱡᱮᱨᱟᱜ ᱯᱚᱱᱚᱛ ᱨᱮᱭᱟᱜ ᱡᱟᱦᱟᱸ ᱦᱚᱱᱚᱛ ᱨᱮᱭᱟᱜ ᱢᱟᱱᱰᱤ ᱠᱚ ᱢᱮᱱᱟᱜ ᱟᱠᱟᱫᱟ, ᱚᱱᱟ ᱠᱚᱨᱮ ᱜᱮ ᱟᱹᱠᱷᱨᱤᱧ ᱫᱟᱲᱮᱭᱟᱜᱼᱟ ᱠᱚ ᱪᱟᱹᱥᱤ ᱠᱚ᱾ ᱛᱟᱞᱢᱟ ᱥᱚᱨᱠᱟᱨᱟᱜ ᱞᱟᱹᱭ ᱡᱮ ᱱᱚᱣᱟ ᱱᱟᱣᱟ ᱪᱟᱹᱥᱤ ᱟᱹᱭᱤᱱ ᱡᱟᱦᱟᱸ ᱛᱮᱭᱟᱨ ᱟᱠᱟᱱᱟ, ᱱᱚᱣᱟ ᱨᱮ ᱦᱮᱡ ᱞᱮᱱᱠᱷᱟᱱ ᱪᱟᱹᱥᱤ ᱠᱚᱠᱚ ᱱᱤᱡᱮᱨᱟᱜ ᱯᱚᱱᱚᱛ ᱪᱷᱟᱲᱟ ᱮᱴᱟᱜ ᱯᱚᱱᱚᱛ ᱨᱮᱦᱚᱸ ᱠᱚ ᱟᱹᱠᱷᱨᱤᱧ ᱫᱟᱲᱮᱭᱟᱜᱼᱟ᱾ ᱛᱮᱥᱟᱨ ᱱᱚᱣᱟ ᱟᱹᱭᱤᱱ ᱨᱮᱭᱟᱜ ᱯᱚᱭᱮᱱᱴ ᱫᱚ ᱢᱮᱱᱟᱜ ᱟᱠᱟᱫᱟ ᱚᱱᱞᱟᱭᱤᱱ ᱴᱨᱮᱰᱤᱝ ᱟᱨ ᱱᱚᱣᱟ ᱨᱮᱭᱟᱜ ᱨᱤᱥᱟᱨᱪ ᱵᱟᱹᱲᱛᱤ ᱦᱚᱪᱚ ᱞᱟᱹᱜᱤᱫ ᱛᱮ᱾ ᱟᱵᱚ ᱵᱚᱱ ᱵᱟᱲᱟᱭᱟ ᱟᱹᱰᱤ ᱜᱟᱱ ᱚᱱᱞᱟᱭᱤᱱ ᱥᱚᱯᱤᱝ ᱛᱟᱞᱟᱛᱮ ᱟᱵᱚ ᱟᱹᱰᱤ ᱞᱮᱠᱟᱱᱟᱜ ᱡᱤᱱᱤᱥ ᱠᱚ ᱵᱚᱱ ᱦᱟᱛᱟᱣᱟ᱾ ᱚᱱᱠᱟ ᱜᱮ ᱪᱟᱹᱥᱤ ᱠᱚ ᱞᱟᱹᱜᱤᱫ ᱛᱮᱦᱚᱸ ᱚᱱᱞᱟᱭᱤᱱ ᱛᱟᱞᱟᱛᱮ ᱟᱠᱚᱣᱟᱜ ᱡᱚ ᱵᱤᱞᱤ ᱟᱹᱠᱷᱨᱤᱧ ᱨᱮᱭᱟᱜ ᱢᱤᱫ ᱯᱞᱟᱴᱯᱷᱚᱨᱢ ᱠᱚ ᱛᱮᱭᱟᱨ ᱟᱠᱟᱫᱟ ᱛᱟᱞᱢᱟ ᱥᱚᱨᱠᱟᱨ᱾ ᱢᱮᱱᱠᱷᱟᱱ ᱱᱚᱣᱟ ᱨᱮᱦᱚᱸ ᱢᱤᱫ ᱮᱴᱠᱮᱴᱚᱬᱮ ᱢᱮᱱᱟᱜ ᱟᱠᱟᱫᱟ᱾ ᱟᱵᱚ ᱱᱚᱣᱟ ᱫᱤᱥᱚᱢ ᱨᱮ ᱪᱟᱹᱥᱤ ᱦᱚᱲ ᱠᱚᱫᱚ ᱟᱹᱰᱤ ᱠᱚᱢ ᱜᱮᱠᱚ ᱚᱞᱚᱜ ᱯᱟᱲᱦᱟᱜ ᱢᱮᱱᱟᱜ ᱟᱠᱟᱫ ᱠᱚᱣᱟ᱾ ᱚᱱᱟ ᱞᱟᱹᱜᱤᱫ ᱛᱮ ᱩᱱᱠᱩ ᱚᱱᱞᱟᱭᱤᱱ ᱢᱟᱫᱽᱫᱷᱚᱢ ᱛᱮ ᱟᱠᱚᱣᱟᱜ ᱡᱚ ᱵᱤᱞᱤ ᱵᱟᱝ ᱠᱚ ᱟᱹᱠᱷᱨᱤᱧ ᱫᱟᱲᱮᱭᱟᱜᱼᱟ᱾ ᱱᱚᱣᱟ ᱯᱮᱭᱟ ᱪᱟᱹᱥᱤ ᱟᱹᱭᱤᱱ ᱨᱮ ᱱᱚᱣᱟ ᱦᱚᱸ ᱚᱞ ᱢᱮᱱᱟᱜ ᱟᱠᱟᱫᱟ ᱡᱮ ᱱᱚᱣᱟ ᱠᱚ ᱨᱮᱭᱟᱜ ᱮᱴᱠᱮᱴᱚᱬᱮ ᱡᱟᱦᱟᱸ ᱞᱮᱠᱟ ᱥᱤᱨᱡᱟᱹᱣ ᱞᱮᱱᱠᱷᱟᱱ ᱱᱚᱣᱟ ᱵᱟᱠᱷᱨᱟ ᱤᱫᱤ ᱠᱟᱛᱮ ᱪᱟᱹᱥᱤ ᱠᱚ ᱠᱳᱨᱴ ᱨᱮᱦᱚᱸ ᱵᱟᱝ ᱠᱚ ᱠᱮᱥ ᱯᱷᱟᱭᱤᱞ ᱫᱟᱲᱮᱭᱟᱜᱼᱟ᱾ ᱟᱨ ᱫᱟᱨᱟᱭ ᱠᱟᱱ ᱫᱤᱱ ᱨᱮ ᱡᱟᱦᱟᱸ ᱞᱮᱠᱟᱱᱟᱜ ᱢᱟᱢᱞᱟ ᱥᱤᱨᱡᱟᱹᱣ ᱞᱮᱱᱠᱷᱟᱱ ᱚᱱᱟ ᱨᱮᱭᱟᱜ ᱥᱚᱞᱦᱮ ᱫᱚ ᱚᱱᱟ ᱴᱚᱴᱷᱟ ᱨᱮᱱ SDM ᱜᱮ ᱠᱚᱨᱟᱣ ᱢᱮᱱᱛᱮ᱾ ᱟᱨ ᱥᱟᱶᱛᱮ ᱡᱟᱦᱟᱸ ᱱᱤᱛᱚᱜ ᱛᱟᱞᱢᱟ ᱥᱚᱨᱠᱟᱨ ᱱᱟᱣᱟ ᱯᱨᱟᱭᱵᱷᱮᱴ ᱢᱟᱱᱰᱤ ᱟᱹᱜᱩ ᱨᱮᱭᱟᱜ ᱮ ᱠᱩᱨᱩᱢᱩᱴᱩᱭᱮᱫᱟ, ᱚᱱᱟ ᱠᱚ ᱢᱟᱱᱰᱤ ᱨᱮ ᱯᱷᱟᱹᱨᱡᱤ ᱠᱟᱹᱢᱤ ᱦᱚᱸ ᱦᱩᱭ ᱫᱟᱲᱮᱭᱟᱜᱼᱟ᱾ ᱪᱮᱫᱟᱜ ᱥᱮ ᱛᱟᱞᱢᱟ ᱥᱚᱨᱠᱟᱨ ᱮ ᱞᱟᱹᱭ ᱠᱟᱫᱟᱭ, ᱚᱱᱟ ᱠᱚ ᱯᱨᱟᱭᱵᱷᱮᱴ ᱢᱟᱱᱰᱤ ᱡᱟᱦᱟᱸᱭ ᱪᱟᱪᱞᱟᱣᱟᱭ, ᱚᱱᱟ ᱨᱮ ᱟᱭᱰᱮᱱᱴᱤᱴᱤ ᱞᱮᱠᱟ ᱠᱷᱟᱹᱞᱤ ᱩᱱᱠᱩᱣᱟᱜ ᱯᱮᱱ ᱠᱟᱨᱰ ᱜᱮ ᱛᱟᱦᱮᱱᱟ ᱢᱮᱱᱛᱮ᱾ ᱚᱱᱟ ᱞᱟᱹᱜᱤᱫ ᱛᱮ ᱪᱟᱹᱥᱤ ᱦᱚᱲ ᱠᱚ ᱟᱹᱰᱤ ᱜᱟᱱ ᱢᱩᱫᱽᱫᱟᱹ ᱤᱫᱤ ᱠᱟᱛᱮ ᱦᱩᱞᱥᱟᱹᱭ ᱠᱚ ᱥᱟᱯᱲᱟᱣ ᱟᱠᱟᱫᱟ᱾ ᱱᱚᱣᱟ ᱯᱮᱭᱟ ᱪᱟᱹᱥᱤ ᱟᱭᱤᱱ ᱨᱮ 2 ᱱᱚᱢᱵᱚᱨ ᱫᱚ ᱦᱩᱭᱩᱜ ᱠᱟᱱᱟ MSP, minimum support price ᱢᱟᱱᱤ᱾ ᱱᱚᱣᱟ MSP ᱫᱚ ᱦᱩᱭᱩᱜ ᱠᱟᱱᱟ ᱥᱚᱨᱠᱟᱨ ᱞᱟᱦᱟ ᱨᱮᱜᱮ ᱱᱚᱣᱟ ᱰᱤᱥᱤᱡᱚᱱ ᱠᱟᱜᱼᱟᱭ ᱡᱮ ᱱᱚᱣᱟ ᱠᱷᱚ ᱯᱟᱠᱚᱲ ᱨᱮᱭᱟᱜ ᱜᱚᱱᱚᱝ ᱛᱤᱱᱟᱹᱜ ᱦᱩᱭ ᱫᱟᱲᱮᱭᱟᱜᱼᱟ ᱟᱨ ᱱᱚᱣᱟ ᱜᱚᱱᱚᱝ ᱨᱮᱭᱟᱜ ᱵᱟᱹᱲᱛᱤ ᱜᱚᱱᱚᱝ ᱫᱚ ᱵᱟᱝ ᱠᱚ ᱧᱟᱢ ᱫᱟᱲᱮᱭᱟᱜᱼᱟ᱾ ᱡᱟᱦᱟᱸ ᱛᱤᱱᱟᱹᱜ ᱥᱚᱨᱠᱟᱨᱮ ᱯᱷᱤᱠᱥ ᱠᱟᱫᱟᱭ, ᱩᱱᱟᱹᱜ ᱦᱟᱹᱵᱤᱡ ᱜᱮ ᱚᱱᱟ ᱜᱚᱱᱚᱝ ᱨᱮᱭᱟᱜ ᱜᱚᱱᱚᱝ ᱠᱚ ᱧᱟᱢ ᱫᱟᱲᱮᱭᱟᱜᱼᱟ ᱪᱟᱹᱥᱤ᱾ ᱵᱟᱲᱟᱭ ᱛᱮᱱᱟᱜ ᱠᱟᱛᱷᱟ ᱠᱟᱱᱟ, ᱥᱚᱨᱠᱟᱨ 23 ᱜᱚᱴᱟᱝ ᱱᱚᱝᱠᱟᱱᱟᱜ ᱡᱚ ᱵᱤᱞᱤ ᱢᱮᱱᱟᱜ ᱟᱠᱟᱫᱟ, ᱡᱟᱦᱟᱸ ᱨᱮᱫᱚ ᱟᱡᱟᱜ ᱯᱨᱟᱭᱤᱥ ᱮ ᱯᱷᱤᱠᱥ ᱠᱟᱫᱟ᱾ ᱢᱮᱱᱠᱷᱟᱱ ᱡᱟᱦᱟᱸ 23 ᱜᱚᱴᱟᱝ ᱨᱮ ᱯᱷᱤᱠᱥ ᱠᱟᱫᱟ ᱥᱚᱨᱠᱟᱨ ᱜᱚᱱᱚᱝ, ᱚᱱᱟ 23 ᱜᱚᱴᱟᱝ ᱨᱮ ᱜᱩᱦᱩᱢ ᱟᱨ ᱦᱩᱲᱩ ᱜᱮᱭ ᱦᱟᱛᱟᱣᱟᱭ ᱥᱚᱨᱠᱟᱨ᱾ ᱟᱵᱚ ᱵᱚᱱ ᱧᱮᱞ ᱟᱠᱟᱫᱼᱟ ᱡᱮ ᱱᱚᱣᱟ ᱦᱩᱞᱥᱟᱹᱭ ᱠᱟᱱ ᱪᱟᱹᱥᱤ ᱦᱚᱲ ᱠᱚ ᱫᱤᱞᱞᱤ ᱨᱮ, ᱦᱟᱨᱤᱭᱟᱱᱟ ᱟᱨ ᱯᱟᱧᱡᱟᱵᱽ ᱨᱮᱱ ᱜᱮ ᱡᱟᱹᱥᱛᱤ ᱠᱟᱛᱮ ᱪᱟᱹᱥᱤ ᱠᱚᱠᱚ ᱢᱮᱱᱟᱜ ᱟᱠᱟᱫ ᱠᱚᱣᱟ᱾ MSP ᱟᱭᱤᱱ ᱨᱮᱭᱟᱜ ᱡᱟᱦᱟᱸ ᱢᱮᱱ ᱞᱟᱵᱷ ᱢᱮᱱᱟᱜ ᱟᱠᱟᱫᱟ, ᱩᱱᱠᱩ ᱫᱚ ᱦᱟᱨᱤᱭᱟᱱᱟ ᱟᱨ ᱯᱟᱧᱡᱟᱵᱽ ᱨᱮᱱ ᱪᱟᱹᱥᱤ ᱠᱚᱠᱚ ᱡᱟᱹᱥᱛᱤ ᱠᱟᱭᱛᱮ ᱠᱚ ᱨᱟᱠᱟᱵᱟ᱾ ᱪᱟᱹᱥᱤ ᱠᱚᱣᱟᱜ ᱞᱟᱹᱭ ᱡᱮ ᱱᱟᱣᱟ ᱥᱚᱨᱠᱟᱨ ᱟᱭᱤᱱ ᱟᱹᱜᱩ ᱞᱮᱠᱷᱟᱱ ᱱᱚᱣᱟ MSP ᱟᱭᱤᱱ ᱦᱚᱸ ᱢᱩᱪᱟᱹᱫᱚᱜᱼᱟ ᱢᱮᱱᱛᱮ ᱠᱚ ᱞᱟᱹᱭ ᱮᱫᱟ᱾ ᱢᱮᱱᱠᱷᱟᱱ ᱛᱟᱞᱢᱟ ᱥᱚᱨᱠᱟᱨ ᱮ ᱞᱟᱹᱭ ᱠᱟᱫᱟ ᱡᱮ ᱱᱚᱣᱟ MSP ᱟᱭᱤᱱ ᱫᱚ ᱵᱟᱝ ᱠᱚ ᱢᱩᱪᱟᱹᱫᱟ, ᱢᱮᱱᱠᱷᱟᱱ ᱪᱟᱹᱥᱤ ᱠᱚ ᱞᱟᱹᱭ ᱮᱫᱟ ᱡᱮ ᱟᱞᱮ ᱫᱚ ᱞᱤᱠᱷᱤᱛ ᱛᱚᱨ ᱛᱮ ᱮᱢᱟ ᱞᱮᱯᱮ, ᱛᱚᱵᱮ ᱠᱷᱟᱱ ᱜᱮᱞᱮ ᱯᱟᱹᱛᱭᱟᱹᱜᱼᱟ ᱡᱮ ᱱᱚᱣᱟ MSP ᱟᱭᱤᱱ ᱫᱚ ᱛᱟᱦᱮᱱᱟ ᱢᱮᱱᱛᱮ᱾ ᱱᱚᱣᱟ ᱪᱟᱹᱥᱤ ᱟᱭᱤᱱ ᱨᱮ ᱫᱚᱥᱟᱨ ᱫᱚ ᱦᱩᱭᱩᱜ ᱠᱟᱱᱟ The Farmer Agreement on Price Assurance and Farm Service Bill Act 2020᱾ ᱱᱚᱣᱟ ᱟᱭᱤᱱ ᱨᱮ ᱢᱮᱱᱟᱜ ᱟᱠᱟᱫᱟ ᱡᱮ ᱪᱟᱹᱥᱤ ᱠᱚ ᱡᱟᱦᱟᱸ ᱛᱤᱱᱟᱹᱜ ᱜᱩᱦᱩᱢ ᱠᱚ ᱟᱹᱠᱷᱨᱤᱧ ᱮᱫᱟ ᱢᱤᱫᱴᱮᱱ ᱮᱡᱮᱱᱴ ᱴᱷᱮᱱ, ᱟᱨ ᱩᱱᱤ ᱮᱡᱮᱱᱴ ᱮᱴᱟᱜ ᱠᱳᱢᱯᱟᱱᱤ ᱨᱮ ᱚᱱᱟ ᱜᱩᱦᱩᱢ ᱮ ᱟᱹᱠᱷᱨᱤᱧ ᱫᱟᱭ᱾ ᱢᱮᱱᱠᱷᱟᱱ ᱱᱤᱛᱚᱜ ᱛᱟᱞᱢᱟ ᱥᱚᱨᱠᱟᱨ ᱮ ᱢᱮᱱᱮᱫ ᱠᱟᱱᱟ ᱡᱮ ᱪᱟᱹᱥᱤ ᱠᱚ ᱰᱟᱭᱨᱮᱠᱴ ᱩᱱᱠᱩ ᱮᱴᱟᱜ ᱠᱳᱢᱯᱟᱱᱤ ᱨᱮ ᱩᱱᱠᱩᱣᱟᱜ ᱜᱩᱦᱩᱢ ᱠᱚ ᱟᱹᱠᱷᱨᱤᱧ ᱫᱟᱲᱮᱭᱟᱜᱼᱟ, ᱟᱨ ᱟᱹᱣᱨᱤ ᱨᱚᱦᱚᱭ ᱞᱟᱦᱟ ᱨᱮᱜᱮ ᱢᱤᱫ ᱮᱜᱽᱨᱤᱢᱮᱱᱴ ᱦᱩᱭᱩᱜᱼᱟ ᱡᱮ ᱱᱚᱣᱟ ᱜᱩᱦᱩᱢ ᱫᱚ ᱩᱱᱤ ᱠᱳᱢᱯᱟᱱᱤ ᱜᱮ ᱦᱟᱛᱟᱣᱟ ᱢᱮᱱᱛᱮ᱾ ᱱᱟᱯᱟᱭ ᱜᱮᱭᱟ, ᱢᱮᱱᱠᱷᱟᱱ ᱱᱚᱣᱟ ᱵᱤᱨᱩᱫᱷ ᱛᱮ ᱪᱟᱹᱥᱤ ᱠᱚ ᱪᱮᱫᱟᱜ ᱠᱚ ᱦᱩᱞᱥᱟᱹᱭᱮᱫ ᱠᱟᱱᱟ? ᱚᱡᱮ ᱫᱚ ᱱᱚᱣᱟ ᱦᱩᱭᱩᱜ ᱠᱟᱱᱟ, ᱪᱟᱹᱥᱤ ᱠᱚ ᱞᱟᱹᱭ ᱮᱫᱟ ᱡᱮ ᱢᱤᱫᱴᱮᱱ ᱪᱟᱹᱥᱤ ᱦᱚᱲᱟᱜ 5 ᱮᱠᱚᱨ ᱠᱷᱚᱱ ᱡᱟᱹᱥᱛᱤ ᱡᱟᱭᱜᱟ ᱵᱟᱹᱱᱩᱜ ᱟᱠᱟᱫ ᱛᱟᱠᱚᱣᱟ᱾ ᱛᱚᱵᱮ ᱪᱮᱫ ᱩᱱᱟᱹᱜ ᱢᱟᱨᱟᱝ ᱢᱟᱨᱟᱝ ᱠᱳᱢᱯᱟᱱᱤ ᱠᱚ ᱢᱤᱫ ᱦᱩᱰᱤᱧ ᱪᱟᱹᱥᱤ ᱴᱷᱮᱱ ᱦᱮᱡ ᱠᱟᱛᱮ ᱮᱜᱽᱨᱤᱢᱮᱱᱴ ᱮ ᱥᱟᱭᱤᱱ ᱦᱚᱪᱚ ᱠᱚᱣᱟᱭ? ᱟᱨ ᱥᱟᱶᱛᱮ ᱮᱜᱽᱨᱤᱢᱮᱱᱴ ᱥᱟᱭᱤᱱ ᱞᱮᱱᱠᱷᱟᱱ ᱚᱱᱟ ᱨᱮᱭᱟᱜ ᱡᱟᱦᱟᱸ ᱡᱚ ᱯᱟᱠᱚᱲ ᱦᱩᱭᱩᱜᱼᱟ, ᱢᱟᱱᱮ ᱫᱚ ᱜᱩᱦᱩᱢ ᱦᱩᱭᱩᱜᱼᱟ, ᱚᱱᱟ ᱮᱢᱚᱜ ᱞᱟᱹᱠᱛᱤ ᱦᱩᱭᱩᱜ ᱛᱟᱭᱟ᱾ ᱮᱠᱢᱟᱛᱨᱚ ᱥᱮᱨᱢᱟ ᱫᱟᱜ ᱡᱟᱹᱲᱤ ᱵᱷᱚᱨᱥᱟ ᱨᱮᱜᱮ ᱠᱚ ᱪᱟᱥ ᱟᱵᱟᱫᱮᱫ ᱠᱟᱱᱟ᱾ ᱟᱨ ᱡᱟᱦᱟᱸ ᱞᱮᱠᱟ ᱪᱟᱥ ᱮᱢᱟᱱ ᱠᱚ ᱵᱟᱝ ᱦᱩᱭ ᱞᱮᱱᱠᱷᱟᱱ, ᱛᱚᱵᱮ ᱱᱚᱣᱟ ᱨᱮᱭᱟᱜ ᱢᱤᱫ ᱮᱴᱠᱮᱴᱚᱬᱮ ᱥᱤᱨᱡᱟᱹᱜᱼᱟ᱾ ᱟᱨ ᱚᱱᱟ ᱮᱴᱠᱮᱴᱚᱬᱮ ᱡᱟᱸᱜᱮ ᱫᱟᱨᱟᱢ ᱞᱟᱹᱜᱤᱫ ᱛᱮ ᱪᱟᱹᱥᱤ ᱠᱚᱣᱟᱜ ᱟᱹᱰᱤ ᱜᱟᱱ ᱚᱠᱛᱚ ᱥᱟᱶᱛᱮ ᱠᱟᱹᱣᱰᱤ ᱦᱚᱸ ᱪᱟᱞᱟᱣ ᱫᱟᱲᱮᱭᱟᱜᱼᱟ᱾ ᱟᱨ ᱱᱚᱣᱟ ᱵᱤᱨᱩᱫᱽ ᱨᱮᱦᱚᱸ ᱪᱟᱹᱥᱤ ᱠᱚ ᱠᱳᱨᱴ ᱨᱮ ᱵᱟᱝ ᱠᱚ ᱪᱟᱞᱟᱣ ᱫᱟᱲᱮᱭᱟᱜᱼᱟ ᱱᱟᱣᱟ ᱪᱟᱹᱥᱤ ᱟᱹᱱ ᱤᱫᱤ ᱠᱟᱛᱮ᱾ ᱟᱨ ᱱᱚᱣᱟ ᱨᱮᱭᱟᱜ ᱵᱤᱪᱟᱹᱨᱟ ᱚᱱᱟ ᱦᱚᱱᱚᱛ ᱨᱮᱱ ᱜᱮ SDM᱾ Amend Essential Commodity Act 2020᱾ ᱱᱚᱣᱟ ᱟᱹᱭᱤᱱ ᱨᱮ ᱢᱮᱱᱟᱜ ᱟᱠᱟᱫᱟ, ᱱᱚᱣᱟ ᱟᱹᱭᱤᱱ ᱫᱚ ᱱᱟᱣᱟᱱᱟᱜ ᱫᱚ ᱵᱟᱝ ᱠᱟᱱᱟ, ᱱᱚᱣᱟ ᱫᱚ ᱱᱮᱦᱨᱩ ᱡᱤ ᱡᱚᱠᱷᱚᱱᱮ ᱛᱟᱦᱮᱸ ᱠᱟᱱᱟᱭ ᱩᱱᱨᱮ ᱱᱚᱣᱟ ᱟᱹᱭᱤᱱ ᱮ ᱛᱮᱭᱟᱨ ᱞᱮᱫᱟᱭ᱾ ᱟᱵᱚ ᱵᱚᱱ ᱵᱟᱲᱟᱭ ᱫᱟᱲᱮᱭᱟᱜ ᱠᱟᱱᱟ ᱡᱟᱦᱟᱸ ᱛᱤᱨᱮ ᱢᱤᱫ ᱜᱷᱟᱹᱲᱤᱡ ᱛᱮᱜᱮ ᱯᱮᱸᱭᱟᱡᱽ ᱨᱮᱭᱟᱜ ᱜᱚᱱᱚᱝ 5 ᱴᱟᱠᱟ ᱦᱩᱭ ᱜᱚᱫᱚᱜᱼᱟ ᱟᱨ ᱡᱟᱦᱟᱸ ᱛᱤᱨᱮ 100 ᱴᱟᱠᱟ ᱦᱚᱸ ᱦᱩᱭᱩᱜᱼᱟ᱾ ᱱᱚᱣᱟ ᱠᱷᱮᱞᱳᱰ ᱫᱚ ᱰᱤᱢᱟᱱᱰ ᱟᱨ ᱥᱟᱯᱞᱟᱭ ᱨᱮᱭᱟᱜ ᱠᱟᱱ ᱜᱮᱭᱟ᱾ ᱱᱚᱣᱟ ᱠᱷᱟᱹᱛᱤᱨ ᱛᱮᱜᱮ ᱯᱮᱸᱭᱟᱡᱽ ᱨᱮᱭᱟᱜ ᱜᱚᱱᱚᱝ 5 ᱴᱟᱠᱟ ᱠᱷᱚᱱ 100 ᱴᱟᱠᱟ ᱦᱩᱭ ᱜᱚᱫᱚᱜ ᱠᱟᱱᱟ᱾ ᱱᱚᱣᱟ ᱜᱚᱱᱚᱝ ᱫᱚ ᱱᱚᱣᱟ ᱞᱟᱹᱜᱤᱫ ᱵᱟᱹᱲᱛᱤ ᱠᱟᱱᱟ ᱪᱮᱫᱟᱜ ᱥᱮ ᱢᱟᱨᱟᱝ ᱢᱟᱨᱟᱝ ᱡᱟᱦᱟᱸ ᱛᱤᱱᱟᱹᱜ ᱵᱮᱯᱟᱨᱤ ᱠᱚ ᱢᱮᱱᱟᱜ ᱟᱠᱟᱫ ᱠᱚᱣᱟ, ᱱᱩᱠᱩ ᱢᱤᱫ ᱦᱩᱫᱤᱥ ᱵᱷᱟᱵᱽᱱᱟ ᱪᱤᱱᱛᱟᱹ ᱠᱟᱛᱮ ᱜᱮ ᱱᱚᱣᱟ ᱨᱮᱭᱟᱜ ᱥᱴᱚᱠ ᱠᱚ ᱥᱴᱚᱠ ᱠᱮᱫ ᱜᱮ᱾ ᱟᱨ ᱥᱴᱚᱠ ᱡᱚᱠᱷᱚᱱ ᱠᱚ ᱧᱮᱞᱟ ᱵᱟᱡᱟᱨ ᱨᱮ ᱪᱟᱵᱟ ᱤᱫᱤᱜ ᱠᱟᱱᱟ ᱯᱮᱸᱭᱟᱡᱽ, ᱩᱱ ᱜᱷᱟᱹᱲᱤᱡ ᱜᱮ ᱩᱱᱠᱩ ᱥᱴᱚᱠ ᱠᱚ ᱯᱷᱮᱰᱟ ᱟᱨ ᱡᱟᱹᱥᱛᱤ ᱜᱚᱱᱚᱝ ᱛᱮᱠᱚ ᱟᱹᱠᱷᱨᱤᱧᱟ᱾ ᱢᱮᱱᱠᱷᱟᱱ ᱥᱚᱨᱠᱟᱨ ᱦᱚᱸ ᱢᱤᱫᱴᱮᱱ ᱟᱹᱱ ᱟᱹᱨᱤ ᱛᱮᱭᱟᱨ ᱠᱟᱜᱼᱟ ᱡᱮ ᱡᱟᱹᱥᱛᱤ ᱥᱴᱚᱠ ᱠᱟᱛᱮ ᱯᱮᱸᱭᱟᱡᱽ ᱵᱟᱝ ᱠᱚ ᱫᱚᱦᱚ ᱫᱟᱲᱮᱭᱟᱜᱼᱟ᱾ ᱢᱮᱱᱠᱷᱟᱱ ᱱᱚᱣᱟ ᱯᱮᱭᱟ ᱪᱟᱹᱥᱤ ᱟᱭᱤᱱ ᱨᱮ ᱱᱚᱣᱟ ᱥᱴᱚᱠ ᱨᱮᱭᱟᱜ ᱡᱟᱦᱟᱸ ᱞᱤᱢᱤᱴ ᱟᱹᱱ ᱟᱹᱨᱤ ᱡᱟᱦᱟᱸ ᱠᱚ ᱵᱮᱱᱟᱣ ᱠᱟᱫᱟ, ᱚᱱᱟ ᱢᱩᱪᱟᱹᱫᱚᱜᱼᱟ ᱢᱮᱱᱛᱮ ᱛᱟᱞᱢᱟ ᱥᱚᱨᱠᱟᱨᱮ ᱞᱟᱹᱭ ᱟᱠᱟᱫᱟ᱾ ᱪᱮᱫᱟᱜ ᱥᱮ ᱱᱚᱣᱟ ᱟᱹᱱ ᱟᱹᱨᱤ ᱫᱚ ᱱᱚᱣᱟ ᱞᱟᱹᱜᱤᱫ ᱠᱚ ᱵᱮᱱᱟᱣ ᱞᱮᱫᱼᱟ ᱡᱮ ᱡᱟᱦᱟᱸ ᱞᱮᱠᱟᱱᱟᱜ ᱟᱯᱚᱫᱟ ᱟᱨᱦᱚᱸ ᱮᱢᱟᱱᱟᱜ ᱵᱷᱩᱠᱢᱟᱹᱨᱤ ᱠᱚ ᱦᱮᱡ ᱞᱮᱱᱠᱷᱟᱱ ᱥᱴᱚᱠ ᱡᱟᱦᱟᱸ ᱛᱤᱱᱟᱹᱜ ᱜᱮ ᱡᱚᱢ ᱧᱩᱣᱟᱜ ᱠᱚ ᱛᱟᱦᱮᱱᱟ, ᱚᱱᱟ ᱜᱷᱟᱹᱲᱤᱡ ᱠᱚ ᱤᱭᱩᱡᱽ ᱫᱟᱲᱮᱭᱟᱜᱼᱟ᱾ ᱢᱮᱱᱠᱷᱟᱱ ᱥᱚᱨᱠᱟᱨᱮ ᱞᱟᱹᱭ ᱠᱮᱫᱟᱭ, ᱞᱟᱦᱟᱛᱮ ᱞᱮᱠᱟ ᱡᱟᱦᱟᱸ ᱞᱮᱠᱟ ᱫᱤᱥᱚᱢ ᱛᱟᱦᱮᱸ ᱠᱟᱱᱟ, ᱱᱤᱛ ᱫᱚ ᱚᱱᱠᱟ ᱫᱚ ᱵᱟᱹᱱᱩᱜ ᱟᱠᱟᱫᱟ᱾ ᱱᱤᱛᱚᱜ ᱫᱚ ᱟᱹᱰᱤ ᱜᱟᱱ ᱦᱚᱲ ᱠᱚ ᱰᱮᱵᱷᱞᱚᱯ ᱮᱜᱼᱟ ᱟᱨ ᱵᱷᱩᱠᱢᱟᱹᱨᱤ ᱦᱤᱡᱩᱜ ᱞᱮᱠᱟᱱᱟᱜ ᱚᱡᱮ ᱫᱚ ᱱᱤᱛ ᱵᱟᱹᱱᱩᱜ ᱟᱠᱟᱫᱟ᱾ ᱚᱱᱟ ᱞᱟᱹᱜᱤᱫ ᱛᱮ ᱡᱟᱦᱟᱸ ᱞᱤᱢᱤᱴᱮᱥᱚᱱ ᱡᱟᱦᱟᱸ ᱛᱟᱦᱮᱸ ᱠᱟᱱᱟ, ᱚᱱᱟ ᱪᱟᱵᱟᱜ ᱞᱟᱹᱠᱛᱤ ᱠᱟᱱᱟ᱾ ᱱᱚᱣᱟ ᱠᱚ ᱵᱟᱵᱚᱛ ᱤᱫᱤ ᱠᱟᱛᱮ ᱜᱮ ᱟᱭᱢᱟ ᱪᱟᱹᱥᱤ ᱦᱚᱲ ᱠᱚ ᱱᱤᱛ ᱟᱠᱚᱣᱟᱜ ᱦᱩᱞᱥᱟᱹᱭ ᱛᱚᱸᱜᱮ ᱨᱮᱠᱚ ᱫᱚᱦᱚ ᱟᱠᱟᱫᱟ᱾ ᱩᱱᱠᱩᱣᱟᱜ ᱞᱟᱹᱭ ᱡᱮ ᱱᱚᱣᱟ ᱪᱟᱹᱥᱤ ᱟᱭᱤᱱ ᱨᱮᱭᱟᱜ ᱡᱟᱦᱟᱸ ᱨᱩᱞ ᱨᱮᱜᱩᱞᱮᱥᱚᱱ ᱢᱮᱱᱟᱜ ᱟᱠᱟᱫᱟ, ᱚᱱᱟ ᱮᱠᱮᱵᱟᱨᱮ ᱵᱚᱫᱚᱞ ᱩᱛᱟᱹᱨᱚᱜ ᱢᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱱᱚᱜᱼᱚᱭ ᱱᱚᱣᱟ ᱠᱚ ᱢᱤᱫ ᱞᱮᱠᱟᱛᱮ ᱞᱟᱹᱭ ᱞᱮᱠᱷᱟᱱ ᱥᱚᱡᱷᱮ ᱥᱚᱡᱷᱮ ᱫᱚ ᱮᱢᱮᱥᱯᱤ ᱪᱮᱛᱟᱱ ᱨᱮ ᱠᱟᱛᱷᱟ ᱦᱩᱭ ᱠᱟᱱᱟ᱾ ᱮᱢᱮᱥᱯᱤ ᱧᱟᱢ ᱟᱠᱚ ᱥᱮ ᱵᱟᱝᱟ? ᱥᱚᱨᱠᱟᱨ ᱢᱟ ᱟᱡ ᱯᱟᱥᱴᱟ ᱥᱮᱱ ᱠᱷᱚᱱ ᱢᱚᱪᱟᱛᱮ ᱞᱟᱹᱭ ᱠᱟᱜᱼᱟᱭ ᱮᱢᱮᱥᱯᱤ ᱠᱚ ᱧᱟᱢᱟ, ᱢᱤᱱᱤᱢᱟᱢ ᱥᱟᱯᱳᱨᱴᱤᱝ ᱯᱨᱟᱭᱤᱥ, ᱡᱟᱦᱟᱸ ᱢᱤᱱᱤᱢᱟᱢ ᱥᱟᱯᱳᱨᱴ ᱯᱨᱟᱭᱤᱥ ᱡᱟᱦᱟᱸ ᱠᱚ ᱧᱟᱢ ᱞᱮᱠᱷᱟᱱ ᱫᱚ ᱚᱱᱟ ᱢᱤᱫ ᱞᱮᱠᱟᱛᱮ ᱱᱤᱛᱚᱜ ᱚᱱᱟ ᱧᱟᱢᱚᱜᱼᱟ ᱥᱮ ᱵᱟᱝᱟ ᱛᱟᱭᱚᱢ ᱵᱤᱫᱟᱹᱞ ᱛᱮ ᱵᱟᱝ ᱞᱟᱹᱭᱚᱜᱚᱜᱼᱟ᱾ ᱮᱛᱚᱦᱚᱵ ᱨᱮ ᱡᱩᱫᱤ ᱵᱟᱹᱲᱛᱤ ᱫᱟᱢ ᱤᱫᱤ ᱠᱟᱛᱮ ᱠᱚ ᱠᱤᱨᱤᱧ ᱠᱮᱜᱼᱟ, ᱛᱟᱭᱚᱢ ᱵᱤᱫᱟᱹᱞ ᱛᱮ ᱛᱤᱱ ᱡᱚᱠᱷᱚᱱ ᱟᱠᱚ ᱠᱚ ᱢᱮᱱᱟ ᱫᱚ ᱵᱟᱝᱟ, ᱱᱤᱛᱚᱜ ᱩᱱᱟᱹᱜ ᱞᱟᱹᱠᱛᱤ ᱵᱟᱹᱱᱩᱜᱼᱟ, ᱱᱤᱛᱚᱜ ᱠᱚᱢ ᱫᱟᱢ ᱛᱮᱞᱮ ᱤᱫᱤᱭᱟ, ᱚᱱᱟ ᱢᱤᱫᱴᱟᱝ ᱮᱴᱠᱮᱴᱚᱬᱮ ᱦᱩᱭᱩᱜ ᱠᱟᱱᱟ᱾ ᱢᱤᱫ ᱞᱮᱠᱟᱛᱮ ᱥᱚᱨᱠᱟᱨ ᱡᱟᱦᱟᱸ ᱛᱤᱱᱟᱹᱜ ᱮᱢᱮᱥᱯᱤ ᱟᱡ ᱯᱟᱥᱴᱟ ᱥᱮᱱ ᱠᱷᱚᱱᱮ ᱩᱪᱷᱟᱹᱱ ᱠᱟᱜᱼᱟ, ᱪᱮᱫ ᱤᱱᱟᱹᱜ ᱛᱮ ᱟᱠᱚ ᱤᱫᱤ ᱦᱩᱭ ᱟᱠᱟᱱᱟ, ᱚᱱᱠᱟᱱᱟᱜ ᱤᱫᱤ ᱦᱩᱭ ᱟᱠᱚᱣᱟ, ᱚᱱᱠᱟᱱᱟᱜ ᱪᱮᱫ ᱟᱭᱤᱱ ᱦᱚᱸ ᱵᱟᱹᱱᱩᱜᱼᱟ᱾ ᱚᱱᱟ ᱥᱟᱶᱛᱮ ᱡᱩᱫᱤ ᱞᱟᱹᱭ ᱦᱩᱭᱩᱜᱼᱟ, ᱮᱯᱤᱮᱢᱥᱤ ᱨᱮᱱᱟᱜ ᱡᱩᱫᱤ ᱢᱤᱫ ᱦᱤᱥᱟᱹᱵ ᱛᱮ ᱚᱱᱟ ᱞᱟᱹᱜᱤᱫ ᱚᱯᱥᱚᱱ ᱠᱚ ᱟᱹᱜᱩᱭᱟ, ᱟᱨ ᱢᱤᱫᱴᱟᱝ ᱮᱯᱤᱮᱢᱥᱤ ᱤᱫᱤ ᱠᱟᱛᱮ ᱡᱟᱦᱟᱸ ᱢᱟᱲᱟᱝ ᱢᱟᱱᱰᱤ ᱢᱮᱛᱟᱜ ᱠᱟᱱᱟ ᱠᱚ, ᱚᱱᱟ ᱨᱮ ᱟᱨ ᱯᱨᱟᱭᱵᱷᱮᱴ ᱢᱟᱱᱰᱤ ᱡᱟᱦᱟᱸ ᱦᱤᱡᱩᱜ ᱠᱟᱱᱟ, ᱚᱱᱟ ᱵᱷᱤᱛᱤᱨ ᱨᱮ ᱱᱤᱭᱟᱹ ᱛᱚᱯᱷᱟᱛ ᱛᱟᱦᱮᱱ ᱠᱟᱱᱟ ᱫᱚ ᱚᱸᱰᱮ ᱡᱟᱦᱟᱸᱭ ᱠᱚ ᱢᱮᱱᱮᱫᱼᱟ ᱢᱤᱰᱤᱞ ᱢᱮᱱ, ᱩᱱᱤ ᱢᱟ ᱵᱟᱭ ᱛᱟᱦᱮᱱᱟ᱾ ᱫᱚᱥᱟᱨ ᱠᱟᱛᱷᱟ, ᱚᱸᱰᱮ ᱴᱮᱠᱥ ᱵᱟᱠᱚ ᱦᱟᱛᱟᱣᱟ, ᱡᱟᱦᱟᱸ ᱫᱚ ᱥᱚᱨᱠᱟᱨᱟᱜ ᱨᱮ ᱮᱢ ᱞᱮᱠᱷᱟᱱ ᱫᱚ ᱚᱠᱟᱨᱮ ᱯᱟᱞᱮᱱ 2-3 ᱦᱤᱸᱥ ᱜᱟᱱ ᱫᱚ ᱴᱮᱠᱥ ᱠᱚ ᱦᱟᱛᱟᱣᱮᱫᱼᱟ, ᱟᱨ ᱚᱱᱟ ᱴᱮᱠᱥ ᱫᱚ ᱚᱸᱰᱮ ᱵᱟᱝ ᱞᱟᱜᱟᱜᱼᱟ᱾ ᱤᱱᱟᱹᱠᱷᱟᱱ ᱫᱚ ᱦᱚᱲ ᱢᱤᱫ ᱞᱮᱠᱟᱛᱮ ᱚᱸᱰᱮ ᱪᱟᱞᱟᱜᱼᱟᱭ ᱟᱨ ᱛᱟᱭᱚᱢ ᱵᱤᱫᱟᱹᱞ ᱛᱮ ᱪᱮᱫ ᱦᱩᱭᱩᱜᱼᱟ ᱚᱱᱟ ᱫᱚ ᱵᱟᱝᱟ᱾ ᱟᱨ ᱫᱚᱥᱟᱨ ᱠᱟᱛᱷᱟ ᱦᱩᱭᱩᱜ ᱠᱟᱱᱟ, ᱡᱟᱦᱟᱸᱭ ᱪᱟᱹᱥᱤ ᱟᱨ ᱠᱳᱢᱯᱟᱱᱤ ᱵᱷᱤᱛᱤᱨ ᱨᱮ ᱮᱴᱠᱮᱴᱚᱬᱮ ᱦᱩᱭᱩᱜᱼᱟ, ᱡᱟᱦᱟᱸ ᱠᱚᱱᱴᱨᱟᱠᱴ ᱨᱮ, ᱚᱱᱟ ᱠᱚᱱᱴᱨᱟᱠᱴ ᱨᱮ ᱮᱴᱠᱮᱴᱚᱬᱮ ᱤᱫᱤ ᱠᱟᱛᱮᱱ ᱫᱚ ᱩᱱᱤ ᱫᱚ ᱟᱫᱟᱞᱚᱛ ᱵᱟᱭ ᱪᱟᱞᱟᱣ ᱫᱟᱲᱮᱭᱟᱜᱼᱟ᱾ ᱩᱱᱤ ᱠᱳᱨᱴ ᱨᱮ ᱪᱟᱞᱟᱣ ᱠᱟᱛᱮ ᱢᱤᱫ ᱞᱮᱠᱟᱱᱟᱜ ᱟᱡᱟᱜ ᱡᱟᱦᱟᱸ ᱮᱴᱠᱮᱴᱚᱬᱮ ᱢᱮᱱᱟᱜᱼᱟ, ᱟᱡᱟᱜ ᱠᱮᱥ ᱚᱸᱰᱮ ᱵᱟᱭ ᱞᱟᱹᱲᱦᱟᱹᱭ ᱫᱟᱲᱮᱭᱟᱜᱼᱟ᱾ ᱚᱠᱟᱨᱮ ᱪᱟᱞᱟᱜᱼᱟᱭ? ᱪᱟᱞᱟᱜᱼᱟᱭ ᱮᱥᱰᱤᱮᱢ ᱴᱷᱮᱱ ᱢᱩᱪᱟᱹᱫ᱾ ᱟᱨ ᱱᱚᱣᱟ ᱫᱚ ᱛᱤᱱᱟᱹᱜ ᱴᱷᱟᱹᱣᱠᱟᱹ ᱥᱟᱺᱦᱤᱡ, ᱱᱚᱣᱟ ᱠᱚ ᱤᱫᱤ ᱠᱟᱛᱮ ᱜᱮ ᱟᱭᱢᱟ ᱞᱮᱠᱟᱱ ᱮᱴᱠᱮᱴᱚᱬᱮ ᱢᱮᱱᱟᱜᱼᱟ᱾ ᱟᱨ ᱚᱸᱰᱮ ᱡᱩᱫᱤ ᱮᱥᱰᱤᱮᱢ ᱟᱡ ᱯᱟᱦᱴᱟ ᱥᱮᱱ ᱠᱷᱚᱱᱮ ᱴᱷᱟᱹᱣᱠᱟᱹ ᱠᱮᱜᱼᱟ, ᱮᱸᱰᱮᱠᱷᱟᱱ ᱪᱟᱹᱥᱤ ᱞᱟᱹᱜᱤᱫ ᱦᱚᱸ ᱪᱮᱫ ᱦᱚᱸ ᱵᱟᱝ ᱛᱟᱦᱮᱱᱟ᱾ ᱱᱚᱣᱟ ᱠᱤᱪᱷᱤ ᱜᱟᱱ ᱢᱮᱱᱟᱜᱼᱟ ᱡᱟᱦᱟᱸ ᱫᱚ ᱟᱹᱰᱤ ᱵᱟᱹᱲᱛᱤ ᱮᱥᱮᱨᱮ ᱧᱩᱨᱟ᱾ ᱟᱨ ᱢᱤᱫ ᱞᱮᱠᱟᱱᱟᱜ ᱡᱩᱫᱤ ᱠᱟᱛᱷᱟ ᱵᱚᱱ ᱞᱟᱹᱭ ᱠᱷᱟᱱ ᱫᱚ, ᱦᱩᱰᱤᱧ ᱪᱟᱹᱥᱤ ᱛᱤᱱᱟᱹᱜ ᱪᱟᱞᱟᱣ ᱠᱟᱛᱮᱱᱮ ᱞᱟᱹᱲᱦᱟᱹᱭᱟ, ᱚᱠᱟ ᱚᱠᱟ ᱡᱟᱭᱜᱟ ᱨᱮ ᱡᱩᱫᱤ ᱠᱚᱱᱴᱨᱟᱠᱴ ᱦᱩᱭᱱᱟ, ᱛᱟᱭᱚᱢ ᱛᱮ ᱚᱱᱟ ᱠᱟᱛᱷᱟ ᱠᱚ ᱵᱟᱝ ᱯᱩᱨᱟᱹᱣ ᱞᱮᱱᱟ᱾ ᱚᱠᱛᱚ ᱦᱩᱰᱤᱧ ᱢᱟᱪᱷᱟ ᱡᱤᱨᱟᱹᱣ ᱨᱮᱱᱟᱜ ᱦᱩᱭ ᱠᱟᱱᱟ, ᱡᱤᱨᱟᱹᱣ ᱛᱟᱭᱚᱢ ᱱᱚᱣᱟ ᱵᱟᱵᱚᱛ ᱛᱮ ᱜᱟᱞᱚᱪ ᱛᱚᱸᱜᱮ ᱛᱟᱦᱮᱱᱟ᱾